ᱱᱤᱛᱚᱜ ᱫᱚᱧ ᱱᱮᱦᱚᱨ ᱠᱤᱱᱟ ᱱᱚᱣᱟ ᱟᱠᱷᱲᱟ ᱨᱤᱱ ᱢᱟᱨᱟᱝ ᱯᱮᱲᱟ ᱢᱟᱱᱚᱛᱟᱱ ᱵᱚᱰᱱᱟᱨᱟᱭᱚᱬ ᱢᱟᱹᱡᱷᱤ, ᱩᱱᱠᱤᱱ ᱟᱹᱠᱤᱱᱟᱜ ᱛᱷᱩᱢ ᱟᱨ ᱟᱹᱠᱤᱱᱟᱜ ᱥᱟᱸᱫᱮᱥ, ᱟᱹᱠᱤᱱᱟᱜ ᱠᱟᱛᱷᱟ, ᱟᱹᱠᱤᱱᱟᱜ ᱟᱹᱭᱠᱟᱹᱣ ᱟᱵᱚ ᱠᱚ ᱥᱟᱢᱟᱝ ᱨᱮᱠᱤᱱ ᱥᱚᱫᱚᱨᱟ᱾ ᱞᱟᱦᱟᱛᱮ ᱤᱧᱟᱹᱜ ᱞᱟᱥᱟᱲᱦᱮᱫ ᱡᱚᱦᱟᱨ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱟᱜ ᱯᱷᱳᱴᱳ ᱟᱨ ᱥᱟᱶᱛᱮ ᱡᱟᱦᱟᱸ ᱜᱮ ᱟᱵᱚᱨᱮᱱ ᱥᱚᱦᱤᱫ ᱟᱠᱟᱱ ᱠᱚ ᱟᱹᱠᱤᱱ ᱥᱟᱞᱟᱜ ᱢᱮᱱᱟᱜ ᱠᱚ, ᱩᱱᱠᱩ ᱴᱷᱮᱱ ᱤᱧᱟᱹᱜ ᱡᱚᱦᱟᱨ᱾ ᱟᱨ ᱦᱮᱡ ᱥᱮᱴᱮᱨ ᱟᱠᱟᱱ ᱤᱧ ᱠᱷᱚᱱ ᱥᱮᱬᱟ ᱠᱚ ᱟᱨ ᱵᱟᱝᱢᱟ ᱦᱩᱰᱤᱧ ᱠᱚ, ᱜᱟᱛᱮ ᱠᱚ, ᱮᱢᱟᱱ ᱠᱚ, ᱡᱚᱛᱚ ᱠᱚᱜᱮ ᱡᱚᱦᱟᱨ᱾ ᱟᱨ ᱢᱟᱹᱱ ᱢᱟᱹᱪᱤ ᱨᱮ ᱫᱩᱲᱩᱵ ᱟᱠᱟᱱ ᱡᱟᱦᱟᱸ ᱜᱮ ᱜᱟᱞᱚᱪᱤᱭᱟᱹ ᱠᱚ ᱟᱨ ᱮᱱᱟᱝ ᱨᱮᱱ ᱜᱟᱞᱚᱪᱤᱭᱟᱹ ᱠᱚᱦᱚᱸ ᱤᱧᱟᱹᱜ ᱡᱚᱦᱟᱨ᱾ ᱟᱹᱰᱤ ᱵᱮᱥ ᱱᱮᱥᱟᱜ ᱦᱮᱞᱢᱮᱞ ᱛᱟᱵᱚᱱ, ᱵᱟᱝᱢᱟ 100 ᱥᱮᱨᱢᱟ ᱟᱨ ᱚᱞ ᱪᱤᱠᱤ ᱟᱨ ᱟᱵᱚᱨᱮᱱ ᱡᱟᱦᱟᱸ ᱜᱮ ᱵᱚᱸᱜᱟ ᱟᱠᱟᱱ ᱦᱚᱲ ᱠᱚᱣᱟᱜ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱥᱟᱶ ᱥᱟᱶᱛᱮ ᱵᱚᱱ ᱩᱭᱦᱟᱹᱨᱮᱫ ᱠᱚᱣᱟ᱾ ᱱᱚᱜᱼᱚ ᱱᱚᱝᱠᱟᱱᱟᱜ ᱦᱮᱞᱢᱮᱞ ᱨᱮ ᱟᱹᱰᱤ ᱟᱹᱰᱤ ᱨᱟᱹᱥᱠᱟᱹ ᱡᱚᱛᱚ ᱠᱚ ᱞᱟᱹᱜᱤᱫ᱾ ᱟᱨ ᱩᱱᱠᱩ ᱠᱚ ᱯᱟᱦᱴᱟ ᱠᱷᱚᱡᱟᱜ ᱡᱟᱦᱟᱸᱭ ᱠᱚ ᱵᱚᱸᱜᱟ ᱟᱠᱟᱱᱟ, ᱤᱧᱟᱹᱜ ᱱᱤᱭᱟᱹ ᱜᱮ ᱟᱠᱚ ᱴᱷᱮᱱ ᱟᱨᱫᱟᱥ, ᱡᱟᱭᱡᱩᱜᱽ ᱜᱮ ᱱᱚᱝᱠᱟ ᱜᱮ ᱟᱵᱚ ᱫᱚ ᱨᱟᱹᱥᱠᱟᱹ ᱨᱮ ᱥᱟᱞ ᱥᱟᱞ ᱱᱚᱝᱠᱟ ᱜᱮᱠᱚ ᱧᱟᱯᱟᱢ ᱦᱚᱪᱚ ᱵᱚᱱ ᱢᱟ᱾ ᱟᱨ ᱟᱵᱚ ᱥᱟᱞᱟᱜ ᱛᱮ ᱡᱟᱦᱟᱸ ᱜᱮ ᱟᱵᱚᱨᱮᱱ ᱜᱟᱬᱟ ᱠᱚ ᱮᱢᱟᱱ ᱠᱚ ᱢᱮᱱᱟᱜ ᱠᱚᱣᱟ, ᱩᱱᱠᱩ ᱦᱚᱸ ᱟᱠᱚᱣᱟᱜ ᱵᱚᱸᱜᱟ ᱯᱚᱨᱟᱭᱱᱤ ᱡᱟᱸᱜᱟ ᱛᱟᱞᱟᱨᱮ ᱵᱮᱥ ᱨᱮᱠᱚ ᱛᱟᱦᱮᱱ ᱢᱟ, ᱱᱤᱭᱟᱹ ᱜᱮ ᱤᱧᱟᱹᱜ ᱩᱱᱠᱩ ᱴᱷᱮᱱ ᱡᱚᱦᱟᱨ᱾ ᱛᱚᱵᱮ ᱮᱱᱟᱝ ᱦᱚᱧ ᱟᱸᱡᱚᱢ ᱠᱮᱜᱼᱟ ᱛᱟᱵᱚᱱ ᱯᱷᱟᱥᱴ ᱥᱮᱥᱚᱱ ᱨᱮ, ᱚᱱᱟ ᱦᱤᱥᱟᱹᱵ ᱛᱮ ᱤᱧ ᱫᱟᱫᱟ ᱛᱟᱹᱠᱤᱱ ᱤᱭᱩ ᱮᱱ ᱢᱟᱹᱡᱷᱤ, ᱩᱱᱠᱤᱱ ᱱᱟᱦᱟᱜ ᱪᱤᱯ ᱜᱮᱥᱴ ᱵᱚᱱ ᱫᱚᱦᱚ ᱠᱮᱫ ᱠᱤᱱᱟ᱾ ᱟᱨ ᱥᱟᱶ ᱤᱧ ᱦᱚᱸ ᱯᱷᱚᱨᱪᱩᱱᱮᱴ ᱤᱧ ᱵᱷᱟᱹᱵᱤᱭᱟ, ᱟᱡ ᱵᱚᱭᱦᱟ ᱦᱩᱭ ᱠᱟᱛᱮ ᱤᱧ ᱦᱚᱸ ᱱᱤᱛᱚᱜ ᱥᱮᱠᱮᱱᱰ ᱥᱮᱥᱚᱱ ᱨᱮ ᱱᱚᱣᱟ ᱵᱷᱟᱜᱽ ᱯᱮ ᱮᱢᱟᱫᱤᱧᱟ, ᱵᱷᱟᱨ ᱯᱮ ᱮᱢᱟᱫᱤᱧᱟ, ᱵᱷᱟᱨ ᱫᱚ ᱵᱟᱹᱧ ᱢᱮᱱᱟ, ᱵᱷᱟᱜᱽ ᱯᱮ ᱮᱢᱟᱫᱤᱧᱟ, ᱱᱚᱣᱟ ᱤᱫᱤ ᱠᱟᱛᱮ ᱟᱯᱮ ᱠᱚᱴᱷᱮᱱ ᱤᱧᱟᱹᱜ ᱟᱹᱰᱤ ᱟᱹᱰᱤ ᱥᱟᱨᱦᱟᱣ ᱟᱨ ᱫᱷᱚᱱᱭᱚᱵᱟᱫ᱾ ᱛᱮᱦᱮᱧ ᱡᱟᱦᱟᱸ ᱢᱟᱸᱜᱟᱛ ᱵᱟᱹᱵᱩ ᱟᱨ ᱨᱟᱢᱨᱟᱭ ᱵᱚᱭᱦᱟ ᱛᱤᱠᱤᱱᱟᱜ ᱡᱟᱦᱟᱸ ᱵᱷᱟᱥᱚᱬ ᱯᱮ ᱟᱸᱡᱚᱢ ᱠᱮᱜᱼᱟ, ᱟᱨ ᱥᱟᱶ ᱥᱟᱶᱛᱮ ᱢᱟᱲᱟᱝ ᱠᱚᱣᱟᱜ ᱦᱚᱧ ᱟᱸᱡᱚᱢ ᱠᱮᱜᱼᱟ, ᱯᱩᱨᱱᱚ ᱵᱟᱹᱵᱩ ᱛᱤᱠᱤᱱᱟᱜ, ᱟᱨ ᱡᱟᱦᱟᱸ ᱜᱮ ᱡᱚᱛᱚ ᱟᱹᱰᱤ ᱵᱮᱥ ᱵᱮᱥ ᱯᱮ ᱞᱟᱹᱭ ᱟᱠᱟᱫ ᱠᱚᱣᱟ᱾ ᱟᱵᱚ ᱛᱟᱞᱟᱨᱮᱱ ᱦᱚᱲ ᱠᱚ, ᱟᱵᱚᱨᱮᱱ ᱦᱚᱲ ᱠᱚ, ᱟᱨ ᱥᱟᱶᱛᱮ ᱡᱟᱦᱟᱸ ᱜᱮ ᱡᱩᱫᱤ ᱟᱸᱡᱚᱢ ᱠᱚᱠᱚ ᱦᱮᱡ ᱟᱠᱟᱱᱟ, ᱮᱴᱟᱜ ᱴᱨᱟᱭᱵᱟᱞ ᱠᱚᱢᱩᱱᱤᱴᱤ ᱪᱮ ᱵᱟᱝᱢᱟ ᱫᱤᱠᱩ ᱠᱚᱦᱚᱸ ᱱᱚᱣᱟ ᱠᱚ ᱟᱸᱡᱚᱢ ᱠᱮᱫ ᱠᱷᱟᱱ ᱫᱚᱠᱚ ᱯᱟᱥᱱᱟᱣ ᱢᱟ ᱢᱮᱱᱛᱮ ᱢᱤᱰᱤᱭᱟ ᱵᱟᱞᱟ ᱮᱢᱟᱱ ᱵᱟᱞᱟ, ᱵᱟᱝᱟ ᱱᱚᱝᱠᱟ ᱱᱚᱝᱠᱟ ᱥᱟᱱᱛᱟᱲ ᱞᱮᱝᱜᱩᱭᱮᱡᱽ ᱟᱨ ᱥᱟᱱᱛᱟᱲ ᱠᱚᱢᱩᱱᱤᱴᱤ ᱟᱵᱚ ᱫᱤᱥᱚᱢ ᱨᱮ ᱢᱮᱱᱟᱜ ᱠᱚᱣᱟ ᱟᱨ ᱵᱷᱟᱨᱚᱛ ᱨᱮ ᱛᱟᱠᱚ ᱟᱠᱚᱣᱟᱜ ᱞᱮᱝᱜᱩᱭᱮᱡᱽ ᱪᱮᱫ ᱥᱴᱟᱱᱰᱟᱨᱰ, ᱪᱮᱫ ᱥᱛᱷᱤᱛᱤ ᱨᱮ ᱢᱮᱱᱟᱜᱼᱟ, ᱱᱚᱣᱟ ᱠᱚᱦᱚᱸ ᱱᱩᱠᱩ ᱦᱚᱸᱠᱚ ᱞᱟᱹᱭ ᱯᱟᱥᱱᱟᱣ ᱢᱟ᱾ ᱟᱨ ᱮᱱᱟᱝ ᱯᱩᱨᱱᱚ ᱵᱟᱹᱵᱩ ᱛᱟᱹᱠᱤᱱ ᱠᱤᱱ ᱢᱮᱱ ᱠᱮᱜᱼᱟ ᱡᱟᱦᱟᱸ ᱞᱮᱠᱟ, ᱵᱟᱝᱢᱟ ᱟᱵᱚᱨᱮᱱ ᱱᱤᱛᱚᱜ, ᱟᱨ ᱱᱩᱠᱩ ᱦᱚᱸᱠᱚ ᱢᱮᱱ ᱠᱮᱜᱼᱟ, ᱡᱚᱛᱚ ᱜᱮᱵᱚᱱ ᱢᱮᱱ ᱠᱮᱜᱼᱟ, ᱵᱟᱹᱧ ᱨᱤᱯᱤᱴᱮᱜᱼᱟ ᱚᱱᱟ ᱫᱚ᱾ ᱱᱤᱛᱚᱜ ᱞᱮᱠᱟᱱ ᱛᱟᱠ ᱨᱮ ᱵᱟᱝᱢᱟ ᱟᱵᱚᱨᱮᱱ ᱜᱮ ᱪᱮᱛᱟᱱ ᱨᱮ ᱡᱚᱛᱚ ᱯᱨᱮᱥᱤᱰᱮᱱᱴ ᱠᱷᱚᱱ ᱮᱦᱚᱵ ᱠᱟᱛᱮ, ᱪᱤᱯ ᱢᱤᱱᱤᱥᱴᱟᱨ ᱠᱷᱚᱱ ᱮᱦᱚᱵ ᱠᱟᱛᱮ, ᱵᱟᱵᱟᱨᱭᱟ ᱪᱤᱯ ᱢᱤᱱᱤᱥᱴᱟᱨ, CAG ᱛᱟᱵᱚᱱ ᱠᱤᱱ ᱛᱟᱦᱮᱸ ᱠᱟᱱᱟ, ᱱᱚᱝᱠᱟᱱ ᱱᱚᱝᱠᱟᱱ ᱦᱚᱲ ᱛᱟᱦᱮᱸ ᱛᱟᱦᱮᱸ ᱛᱩᱞᱩᱡ ᱡᱩᱫᱤ ᱟᱵᱚ ᱱᱤᱛᱚᱜ ᱡᱟᱦᱟᱸ ᱞᱮᱠᱟ ᱵᱚᱱ ᱵᱟᱲᱟᱭ ᱠᱮᱜᱼᱟ, ᱟᱹᱰᱤ ᱯᱟᱹᱪᱷᱞᱟᱹ ᱨᱮᱜᱮ ᱢᱮᱱᱟᱜ ᱵᱚᱱᱟ, ᱪᱮᱫ ᱞᱟᱹᱜᱤᱫ ᱵᱟᱵᱚᱱ ᱞᱟᱦᱟᱜ ᱠᱟᱱᱟ? ᱱᱩᱱᱟᱹᱜ ᱱᱚᱝᱠᱟ ᱠᱟᱛᱮ ᱠᱚ ᱫᱚᱦᱚ ᱥᱮᱴᱮᱨ ᱮᱱᱟ ᱵᱚᱱ ᱟᱵᱚ, ᱚᱠᱟ ᱞᱮᱠᱟᱛᱮ ᱚᱯᱚᱨᱪᱩᱱᱤᱴᱤ ᱵᱚᱱ ᱧᱟᱢ ᱠᱮᱜᱼᱟ, ᱚᱱᱟ ᱦᱤᱥᱟᱹᱵ ᱛᱮ ᱟᱵᱚ ᱡᱟᱦᱟᱸ ᱟᱵᱚ ᱞᱟᱹᱜᱤᱫ ᱢᱮᱱᱟᱜᱼᱟ ᱥᱚᱝᱵᱤᱫᱷᱟᱱ ᱨᱮ ᱮᱢᱟᱱ, ᱟᱵᱚ ᱫᱚ ᱠᱚᱠᱚᱭ ᱞᱮᱠᱟᱱ ᱠᱚᱫᱚ ᱵᱚᱱ ᱵᱟᱝ ᱠᱟᱱᱟ᱾ ᱟᱵᱚ ᱯᱟᱦᱴᱟ ᱠᱷᱚᱱᱟᱜ ᱯᱩᱨᱱᱚ ᱵᱟᱹᱵᱩ ᱛᱤᱠᱤᱱ ᱠᱤᱱ ᱢᱮᱱ ᱠᱮᱫ ᱜᱮᱭᱟ ᱮᱱᱟᱝ, ᱡᱚᱵ ᱛᱚᱠ ᱟᱵᱚ ᱯᱟᱦᱴᱟ ᱠᱷᱚᱱᱟᱜ ᱰᱤᱢᱟᱱᱰ, ᱢᱮᱢᱳᱨᱮᱱᱰᱟᱢ, ᱯᱨᱚᱡᱮᱠᱴ, ᱦᱟᱱᱟ ᱱᱟᱣᱟ ᱵᱟᱢ ᱟᱹᱜᱩᱭᱟ, ᱦᱟᱣᱟ ᱨᱮᱫᱚ ᱟᱵᱚ ᱫᱚ ᱥᱚᱨᱠᱟᱨ ᱟᱵᱚ ᱞᱟᱹᱜᱤᱫ ᱡᱟᱦᱟᱸᱭ ᱯᱩᱭᱥᱟᱹᱭ ᱮᱢ ᱟᱠᱟᱫᱼᱟ, ᱚᱱᱟ ᱯᱚᱠᱮᱴ ᱨᱮ ᱪᱮᱫ ᱮᱢᱟᱱ ᱨᱮᱫᱚ ᱟᱵᱚ ᱮᱨᱤᱭᱟ ᱨᱮᱫᱚ ᱚᱠᱚᱭᱮ ᱮᱢᱟᱭᱟ, ᱚᱱᱠᱟ ᱫᱚ ᱵᱟᱝᱟ᱾ ᱱᱮᱥ ᱯᱮ ᱵᱟᱲᱟᱭ ᱠᱮᱫ ᱜᱮᱭᱟ, DMF fund ᱨᱮ ᱤᱱᱰᱤᱭᱟ ᱨᱮ ᱯᱷᱟᱥᱴ ᱮᱱᱟ ᱟᱵᱚ ᱩᱲᱤᱥᱥᱟ, ᱵᱚᱞᱮ 31,000 ᱠᱨᱳᱲ ᱴᱟᱠᱟ ᱟᱵᱚ ᱮᱨᱤᱭᱟ ᱞᱟᱹᱜᱤᱫ ᱛᱮ ᱦᱮᱡ ᱮᱱᱟ, ᱢᱟᱭᱤᱱᱥ ᱮᱨᱤᱭᱟ ᱞᱟᱹᱜᱤᱫ ᱛᱮ᱾ ᱱᱚᱣᱟ ᱨᱮᱱᱟᱜ ᱪᱮᱫ ᱯᱨᱚᱡᱮᱠᱴ ᱛᱟᱵᱚᱱ? ᱛᱮᱦᱮᱧᱟᱜ ᱫᱤᱱ ᱨᱮᱫᱚᱧ ᱢᱮᱱᱟ, ᱟᱵᱚ ᱫᱚ ᱚᱞ ᱪᱤᱠᱤ ᱥᱠᱨᱤᱯᱴ ᱪᱮᱛᱟᱱ ᱨᱮ, ᱥᱟᱱᱛᱟᱲᱤ ᱞᱮᱝᱜᱩᱭᱮᱡᱽ ᱪᱮᱛᱟᱱ ᱨᱮᱦᱚᱸ ᱯᱨᱚᱡᱮᱠᱴ ᱟᱹᱜᱩ ᱞᱟᱹᱠᱛᱤ ᱠᱟᱱᱟ, in addition to project for socio economic development. ᱱᱚᱝᱠᱟ ᱜᱮ ᱱᱟᱜ ᱡᱩᱫᱤ ᱟᱵᱚ ᱵᱟᱵᱚᱱ ᱟᱹᱜᱩᱭᱟ, ᱥᱤᱠᱠᱷᱤᱛ ᱦᱚᱲ ᱮᱢᱟᱱ ᱦᱚᱲ ᱛᱟᱦᱮᱸ ᱛᱩᱞᱩᱡ, ᱛᱟᱦᱚᱞᱮ ᱫᱚ ᱵᱟᱹᱵᱩ, ᱟᱹᱰᱤ ᱜᱮ ᱛᱟᱭᱚᱢᱟ ᱟᱨ ᱵᱟᱵᱚᱱ ᱛᱟᱭᱚᱢᱚᱜ ᱢᱟ᱾ ᱱᱤᱭᱩᱡᱤᱞᱮᱱᱰ ᱨᱮᱱ ᱢᱚᱨᱤᱥ ᱠᱚ, ᱩᱱᱠᱩ ᱦᱚᱸᱠᱚ ᱴᱨᱟᱭᱤᱵᱥ ᱠᱟᱱᱟ᱾ ᱩᱱᱠᱩ ᱢᱟ ᱟᱵᱚ ᱛᱟᱭᱚᱢ ᱛᱮ ᱠᱚ ᱥᱣᱟᱫᱷᱤᱱ ᱮᱱᱟ᱾ ᱟᱨ ᱩᱱᱠᱩ ᱥᱣᱟᱫᱷᱤᱱ ᱛᱟᱭᱚᱢ ᱛᱮ, within 6 years of the independence of Maoriland, ᱟᱠᱚ ᱦᱚᱸᱠᱚ ᱢᱮᱱᱫᱟ, ᱟᱵᱚ ᱡᱟᱦᱟᱸ ᱞᱮᱠᱟ ᱞᱮᱱᱰ, ᱟᱵᱚ ᱫᱚ ᱱᱚᱣᱟ ᱡᱷᱟᱲᱠᱷᱚᱸᱰ ᱮᱨᱤᱭᱟ ᱠᱟᱱ ᱜᱮᱭᱟ, ᱥᱮᱫᱟᱭ ᱠᱷᱚᱱᱟᱜ ᱵᱚᱱ ᱵᱟᱲᱟᱭ ᱟᱠᱟᱫ ᱜᱮᱭᱟ᱾ ᱡᱩᱫᱤ ᱵᱚᱱ ᱢᱚᱱᱮᱭᱟ ᱟᱞᱮᱭᱟᱜ ᱦᱚᱲ ᱦᱚᱸ ᱢᱮᱱᱟᱜ ᱞᱮᱭᱟ, ᱫᱤᱥᱚᱢ ᱦᱚᱸ ᱛᱟᱞᱮ ᱢᱮᱱᱟᱜ, ᱡᱚᱛᱚᱣᱟᱜ ᱢᱮᱱᱟᱜ ᱛᱟᱵᱚᱱᱟ᱾ ᱩᱱᱠᱩ ᱠᱚ 6 ᱥᱟᱞ ᱵᱷᱤᱛᱨᱤ ᱨᱮ ᱩᱱᱟᱹᱜ ᱥᱮᱫᱟᱭ ᱨᱮ, ᱟᱨᱦᱚᱸ ᱱᱤᱛᱚᱜ ᱫᱚ ᱛᱤᱱᱟᱹᱜ ᱠᱚ ᱰᱮᱵᱷᱞᱚᱯᱢᱮᱱᱴ ᱠᱮᱜᱼᱟ, ᱚᱱᱟ ᱢᱟᱲᱟᱝ ᱨᱮ ᱰᱮᱵᱷᱞᱚᱯᱢᱮᱱᱴ ᱫᱚ ᱪᱮᱫ? 5 ᱥᱟᱞ ᱵᱷᱤᱛᱨᱤ ᱨᱮ, 5 ᱥᱟᱞ ᱵᱷᱤᱛᱨᱤ ᱨᱮ 600 PhD ᱠᱚ ᱵᱮᱱᱟᱣ ᱞᱮᱫ ᱠᱚᱣᱟ᱾ ᱟᱠᱚᱨᱮᱱ ᱢᱚᱨᱤᱪ PhD ᱡᱚᱛᱚ ᱯᱷᱤᱞᱰ ᱨᱮ, ᱞᱮᱝᱜᱩᱭᱮᱡᱽ ᱨᱮ, ᱥᱟᱭᱮᱱᱥ ᱨᱮ, ᱡᱚᱛᱚᱣᱟᱜ ᱨᱮ᱾ ᱟᱨ ᱩᱱᱠᱩ ᱫᱚ ᱱᱚᱝᱠᱟ ᱫᱚ ᱵᱟᱝᱟ, ᱩᱱᱠᱩ ᱢᱟ ᱟᱠᱚᱣᱟᱜ ᱤᱭᱩᱱᱤᱵᱷᱟᱨᱥᱤᱴᱤ ᱮᱴᱟᱜ ᱠᱟᱱᱴᱨᱤᱡ ᱠᱚᱨᱮ ᱤᱭᱩᱱᱤᱵᱷᱟᱨᱥᱤᱴᱤ ᱠᱚ ᱠᱷᱩᱞᱟᱹᱣ ᱠᱮᱜᱼᱟ᱾ ᱱᱚᱜᱼᱚ ᱱᱚᱝᱠᱟ ᱡᱩᱫᱤ ᱟᱵᱚ ᱵᱟᱵᱚᱱ ᱠᱚᱨᱟᱣᱟ, ᱟᱵᱚ ᱞᱮᱰᱟ ᱨᱮ ᱱᱩᱱ ᱢᱟᱨᱟᱝ ᱯᱨᱚᱡᱮᱠᱴ ᱞᱮ ᱟᱹᱜᱩ ᱞᱮᱫᱟ, ᱥᱩᱨᱡᱩ ᱥᱤᱝ ᱵᱮᱥᱨᱟ, ᱤᱧ ᱜᱮ ᱯᱨᱚᱛᱷᱚᱢ ᱱᱚᱣᱟ ᱨᱮ ᱵᱟᱝᱟ, ᱟᱵᱚ ᱥᱟᱱᱛᱟᱲ ᱤᱭᱩᱱᱤᱵᱷᱟᱨᱥᱤᱴᱤ ᱵᱚᱱ ᱵᱮᱱᱟᱣᱟ᱾ ᱚᱸᱰᱮ ᱦᱚᱲ ᱠᱚ ᱚᱰᱚᱠ ᱮᱱᱟ, ᱦᱟᱥᱟ ᱠᱚ ᱫᱟᱱ ᱠᱮᱜᱼᱟ, ᱵᱩᱨᱩ ᱦᱟᱥᱟ ᱱᱟᱦᱟᱜ ᱵᱚᱱ ᱵᱩᱨᱩ ᱠᱟᱹᱱᱩᱱ ᱦᱤᱥᱟᱹᱵ ᱛᱮᱵᱚᱱ ᱧᱟᱢᱟ ᱮᱢᱟᱱᱟ᱾ ᱜᱚᱴᱟ ᱨᱮᱱ ᱦᱚᱲ ᱠᱚ ᱡᱟᱣᱨᱟ, ᱯᱨᱚᱛᱷᱤ ᱢᱟᱹᱡᱷᱤ ᱠᱷᱚᱡᱟᱜ ᱮᱢᱟᱱ ᱠᱷᱚᱡᱟᱜ ᱜᱚᱴᱟ ᱡᱟᱣᱨᱟ ᱠᱟᱛᱮ ᱦᱚᱸ ᱞᱮᱰᱟ ᱨᱮ ᱥᱟᱱᱛᱟᱲ ᱤᱭᱩᱱᱤᱵᱷᱟᱨᱥᱤᱴᱤ ᱵᱟᱝ ᱦᱩᱭ ᱞᱮᱱᱟ᱾ ᱱᱚᱜᱼᱚ ᱱᱚᱝᱠᱟ ᱫᱩᱠ ᱨᱮᱱᱟᱜ, ᱱᱚᱝᱠᱟ ᱫᱚ ᱵᱟᱵᱚᱱ ᱠᱟᱹᱢᱤᱭᱟ᱾ ᱱᱚᱣᱟ ᱫᱚ ᱚᱠᱟ ᱞᱮᱠᱟᱨᱮ ᱛᱤ ᱡᱟᱸᱜᱟᱜᱼᱟ, ᱚᱱᱠᱟ ᱵᱚᱱ ᱫᱤᱥᱟᱹᱭ ᱢᱟ᱾ ᱟᱨ ᱡᱩᱫᱤ ᱟᱵᱚ ᱵᱮᱥ ᱞᱮᱠᱟ ᱯᱨᱚᱡᱮᱠᱴ ᱵᱚᱱ ᱥᱟᱵᱢᱤᱴᱟ, ᱛᱟᱦᱞᱮ ᱚᱱᱟ ᱫᱚ ᱛᱤ ᱡᱟᱸᱜᱟᱜ ᱜᱮᱭᱟ᱾ ᱱᱚᱜᱼᱚ ᱱᱚᱝᱠᱟᱱᱟᱜ ᱪᱤᱡᱽ ᱠᱚᱨᱮ ᱵᱚ ᱟᱞᱚᱵᱚᱱ ᱛᱟᱭᱚᱢᱚᱜ ᱢᱟ᱾ ᱛᱚ ᱤᱧ ᱫᱚ ᱫᱤᱱ ᱜᱮ ᱟᱵᱚᱣᱟᱜ ᱰᱮᱵᱷᱞᱚᱯᱢᱮᱱᱴ ᱤᱫᱤ ᱠᱟᱛᱮ ᱫᱚ ᱫᱤᱱ ᱞᱮᱠᱟ ᱠᱚᱢ 100 ᱡᱚᱱ ᱴᱷᱮᱱ ᱦᱳᱣᱟᱴᱥᱮᱯ ᱨᱤᱧ ᱵᱷᱮᱡᱟᱭᱮᱜᱼᱟ᱾ ᱵᱷᱮᱡᱟᱭᱮᱜᱼᱟᱹᱧ, ᱤᱧᱟᱹᱜ ᱠᱟᱛᱷᱟᱧ ᱢᱮᱱ ᱠᱮᱜᱼᱟ, ᱟᱞᱚᱯᱮ ᱢᱚᱱᱮᱭᱟ, ᱵᱷᱮᱡᱟᱭᱮᱜᱼᱟᱹᱧ, ᱤᱧ ᱫᱚ ᱚᱱᱟ ᱵᱷᱩᱛᱩᱝ ᱥᱟᱨ ᱞᱮᱠᱟ ᱫᱚ ᱵᱟᱹᱧ ᱵᱷᱮᱡᱟ ᱟᱠᱟᱫ, ᱡᱟᱦᱟᱸᱭ ᱴᱷᱮᱱ ᱡᱟᱦᱟᱸ ᱠᱚ ᱴᱷᱮᱱ ᱵᱷᱮᱡᱟ ᱟᱠᱟᱫ ᱯᱮᱭᱟ ᱛᱟᱵᱚᱱ᱾ ᱵᱟᱝᱢᱟ ᱚᱱᱟ ᱥᱟᱞᱟᱜ ᱛᱮ ᱥᱟᱨ ᱦᱚᱸᱧ ᱩᱜᱽᱞᱤ ᱦᱚᱸᱧ ᱩᱜᱽᱞᱤ ᱟᱠᱟᱫ ᱯᱮᱭᱟ, ᱟᱨ ᱥᱟᱶᱛᱮ ᱚᱱᱟ ᱤᱞ ᱵᱚᱱ ᱤᱭᱟᱹ ᱫᱚ, ᱪᱮᱫ ᱵᱚᱱ ᱢᱮᱱᱟ, ᱢᱟᱥᱮ ᱢᱮᱱ ᱯᱮ? ᱤᱞ ᱵᱚᱱ ᱞᱟᱜᱟᱣᱟ, ᱥᱟᱨ ᱵᱚᱱ ᱤᱞ ᱟᱠᱟᱣᱟᱫᱟ, ᱚᱱᱟ ᱦᱚᱸᱧ ᱮᱢᱟ ᱠᱟᱣᱟᱫ ᱜᱮᱭᱟ᱾ ᱛᱚᱵᱮ ᱚᱱᱟ ᱚᱠᱟ ᱞᱮᱠᱟᱨᱮ ᱛᱮᱨᱟᱝᱚᱜᱼᱟ, ᱥᱚᱡᱷᱮ ᱛᱮ ᱵᱟᱡᱟᱣ ᱢᱟ, ᱚᱱᱠᱟᱱᱟᱜ ᱟᱵᱚ ᱵᱚᱱ ᱵᱟᱡᱟᱣ ᱦᱚᱪᱚᱭ ᱢᱟ᱾ ᱚᱱᱟ ᱥᱟᱞᱟᱜ ᱛᱮ ᱢᱚᱥᱞᱟ ᱦᱚᱸ ᱮᱢ ᱟᱠᱟᱣᱟᱫ ᱜᱤᱭᱟᱹᱧ, ᱥᱤᱵᱤᱞᱚᱜ ᱢᱟ ᱢᱮᱱᱛᱮ᱾ ᱛᱚ ᱱᱚᱜᱼᱚ ᱱᱚᱝᱠᱟᱱᱟᱜ ᱪᱤᱡᱽ ᱠᱚᱫᱚ ᱟᱵᱚ ᱵᱷᱤᱛᱤᱨ ᱨᱮᱵᱚᱱ ᱦᱟᱹᱴᱤᱧ ᱢᱟ ᱟᱨ ᱠᱟᱹᱢᱤ ᱨᱮᱵᱚᱱ ᱞᱟᱜᱟᱣ ᱢᱟ᱾ ᱱᱤᱛᱚᱜ ᱚᱨᱡᱩᱱ ᱵᱟᱹᱵᱩ ᱛᱟᱹᱠᱤᱱ ᱢᱮᱱᱟᱜ ᱠᱤᱱᱟ, ᱡᱮᱦᱮᱛᱩ ᱨᱟᱩᱨᱠᱮᱞᱟ ᱨᱮᱠᱤᱱ ᱛᱟᱦᱮᱸ ᱠᱟᱱᱟ, ᱩᱱ ᱡᱚᱦᱚᱜ ᱵᱷᱟᱨᱚᱛ ᱥᱚᱨᱠᱟᱨ HRD ministry committee ᱜᱚᱴᱷᱚᱱ ᱠᱮᱜᱼᱟ, ᱦᱟᱭ ᱞᱮᱵᱮᱞ ᱠᱚᱢᱤᱴᱤ᱾ ᱪᱮᱫ ᱢᱟ ᱵᱟᱝᱢᱟ language, three language formula, three language formula ᱨᱮ ᱤᱧ ᱪᱟᱹᱠᱨᱤ ᱛᱟᱦᱮᱸ ᱛᱩᱞᱩᱡ, ᱩᱱ ᱡᱚᱦᱚᱜ ᱵᱟᱝ ᱪᱟᱹᱠᱨᱤ ᱵᱟᱹᱜᱤ ᱜᱚᱫ ᱟᱠᱟᱱᱟ, ᱪᱟᱵᱟ ᱟᱠᱟᱱ ᱛᱤᱧᱟ ᱵᱟᱝ ᱫᱚ᱾ ᱥᱚᱵ ᱤᱧ ᱰᱨᱟᱯᱷᱴ ᱤᱧ ᱵᱮᱱᱟᱣ ᱠᱟᱛᱮ ᱟᱯᱟ ᱦᱚᱯᱚᱱ ᱵᱟ ᱟᱹᱞᱤᱧ ᱞᱤᱧ ᱥᱟᱭᱤᱱ ᱠᱮᱜᱼᱟ ᱟᱨ ᱚᱨᱡᱩᱱ ᱵᱟᱹᱵᱩ ᱛᱟᱹᱠᱤᱱ ᱞᱤᱧ ᱵᱷᱮᱡᱟ ᱠᱮᱫ ᱠᱤᱱᱟ, ᱟᱠᱚ ᱦᱚᱸᱠᱚ ᱵᱷᱮᱡᱟ ᱠᱮᱜᱼᱟ ᱟᱨ ᱟᱹᱞᱤᱧ ᱦᱚᱸᱞᱤᱧ ᱵᱷᱮᱡᱟ ᱠᱮᱜᱼᱟ᱾ ᱧᱮᱞ ᱯᱮ, ᱛᱷᱨᱤ ᱞᱮᱝᱜᱩᱭᱮᱡᱽ ᱯᱷᱚᱨᱢᱩᱞᱟ ᱨᱮ ᱟᱹᱰᱤᱜᱟᱱ ᱪᱮᱫ ᱞᱮᱠᱟ ᱟᱵᱚᱣᱟᱜ ᱪᱤᱠᱤ ᱥᱟᱶᱛᱮ ᱞᱮᱝᱜᱩᱭᱮᱡᱽ ᱪᱮᱫ ᱞᱮᱠᱟ ᱞᱟᱹᱠᱛᱤᱭᱟ, ᱚᱱᱟ ᱠᱚ ᱞᱟᱹᱭ ᱠᱮᱫ ᱜᱮᱭᱟ, ᱚᱱᱟ ᱡᱚᱛᱚ ᱤᱱᱟᱹ ᱠᱚᱜᱮᱞᱤᱧ ᱚᱞ ᱟᱠᱟᱫᱼᱟ᱾ ᱟᱨ ᱱᱤᱛᱚᱜ HRD ministry ᱨᱮ ᱧᱮᱞᱟ, ᱟᱵᱚᱣᱟᱜ ᱚᱞ ᱪᱤᱠᱤ ᱥᱠᱨᱤᱯᱴ, ᱥᱟᱱᱛᱟᱲᱤ ᱞᱮᱝᱜᱩᱭᱮᱡᱽ, ᱟᱠᱚᱣᱟᱜ ᱥᱤᱞᱟᱵᱚᱥ ᱨᱮᱫᱚ ᱥᱟᱱᱛᱟᱲᱤ ᱞᱮᱝᱜᱩᱭᱮᱡᱽ ᱫᱚ ᱚᱞ ᱪᱤᱠᱤ ᱥᱠᱨᱤᱯᱴ ᱠᱚ ᱠᱚᱨᱟᱣ ᱟᱠᱟᱫᱼᱟ᱾ ᱵᱷᱟᱜᱮ ᱥᱟᱵᱢᱤᱴ ᱮᱱᱟ, ᱵᱷᱟᱜᱮ ᱜᱚᱴᱟ ᱯᱟᱲᱟ ᱠᱚ ᱵᱷᱮᱡᱟᱭᱮᱱ ᱛᱮ ᱱᱚᱣᱟ ᱦᱩᱭᱱᱟ᱾ CBSE ᱨᱮᱫᱚ ᱦᱩᱭᱱᱟ, ᱟᱨ ᱩᱲᱤᱥᱥᱟ ᱨᱮ ᱪᱮᱫ ᱮᱢᱟᱱ ᱨᱮᱫᱚ ᱵᱟᱝ ᱦᱩᱭ ᱫᱟᱲᱮᱭᱟᱜ ᱠᱟᱱᱟ᱾ ᱱᱚᱜᱼᱚ ᱱᱚᱝᱠᱟᱱᱟᱜ ᱫᱩᱠ ᱫᱚ ᱪᱮᱫ ᱦᱩᱭᱩᱜ ᱜᱮᱭᱟ, ᱵᱟᱵᱚᱱ ᱥᱚᱫᱚᱨ ᱟᱠᱟᱫᱼᱟ ᱚᱱᱠᱟ᱾ ᱟᱹᱰᱤᱜᱟᱱ ᱞᱮᱵᱮᱞ ᱨᱮ ᱱᱚᱜᱼᱚᱭ ᱱᱟ ᱫᱷᱚᱨᱚᱢ ᱠᱟᱛᱷᱟ ᱦᱚᱸᱵᱚᱱ ᱢᱮᱱ ᱠᱮᱜᱼᱟ, ᱪᱤᱠᱤ ᱞᱟᱹᱜᱤᱫ, ᱫᱷᱚᱨᱚᱢ ᱞᱟᱹᱜᱤᱫ ᱟᱵᱚ ᱯᱨᱮᱥᱤᱰᱮᱱᱴ ᱥᱮᱠᱨᱮᱴᱟᱨᱤ ᱠᱚᱨᱮ ᱠᱷᱚᱡᱟᱜ ᱞᱮᱴᱟᱨ ᱦᱮᱡ ᱮᱱᱛᱮ, ᱢᱤᱱᱤᱥᱴᱨᱤ ᱠᱷᱚᱡᱟᱜ, ᱴᱨᱟᱭᱵᱟᱞ ᱮᱯᱷᱮᱭᱟᱨᱥ ᱢᱤᱱᱤᱥᱴᱨᱤ ᱠᱷᱚᱡᱟᱜ ᱞᱮᱴᱟᱨ ᱦᱮᱡ ᱛᱮᱜᱮ ᱠᱟᱱᱟ, ᱚᱱᱟ ᱠᱚ ᱵᱟᱵᱚᱱ ᱯᱷᱚᱞᱳ ᱟᱯ ᱮᱜᱼᱟ᱾ ᱛᱚ ᱢᱤᱫ ᱦᱚᱲ ᱚᱞᱛᱮ ᱡᱮ ᱢᱤᱫᱴᱟᱝ ᱥᱚᱝᱥᱛᱷᱟ ᱛᱮ ᱚᱞ ᱛᱮᱫᱚ ᱵᱟᱭ ᱜᱟᱱᱚᱜᱼᱟ᱾ ᱜᱚᱴᱟ ᱯᱟᱲᱟ ᱠᱷᱚᱱ ᱡᱚᱵ ᱛᱚᱠ ᱵᱟᱵᱚᱱ ᱚᱞᱟ, ᱛᱚᱵ ᱛᱚᱠ ᱫᱚ ᱵᱟᱝ ᱜᱟᱱᱚᱜᱼᱟ᱾ ᱮᱭᱟ, ᱚᱱᱟ ᱜᱮ ᱤᱱᱠᱩ ᱜᱮᱭᱟ ᱠᱚ ᱨᱟᱨᱟᱜ ᱠᱟᱱᱟ, ᱟᱨ ᱮᱴᱟᱜ ᱥᱚᱝᱥᱛᱷᱟ ᱫᱚ ᱵᱟᱝᱟ᱾ ᱱᱚᱝᱠᱟ ᱫᱚ ᱵᱟᱵᱚᱱ ᱫᱮᱠᱷᱟᱣᱟ᱾ ᱟᱵᱚᱣᱟᱜ ᱢᱤᱫᱴᱤᱡ ᱤᱭᱩᱱᱤᱴᱤ ᱦᱤᱡᱩᱜ ᱢᱟ᱾ ᱤᱭᱩᱱᱤᱴᱤ ᱵᱚᱱ ᱫᱮᱠᱷᱟᱣᱟ ᱪᱮᱫ ᱢᱟᱫᱽᱫᱷᱚᱢ ᱛᱮ? ᱤᱱᱰᱤᱵᱷᱤᱡᱩᱣᱟᱞ ᱢᱟᱫᱽᱫᱷᱚᱢ ᱛᱮᱫᱚ ᱵᱟᱝᱟ, ᱚᱱᱟ ᱤᱱᱰᱤᱵᱷᱤᱡᱩᱣᱟᱞᱤᱥᱴᱤᱠ ᱦᱩᱭ ᱜᱚᱫᱚᱜᱼᱟ᱾ ᱵᱟᱝᱢᱟ ᱟᱵᱚᱣᱟᱜ ᱥᱚᱝᱥᱛᱷᱟ ᱢᱮᱱᱟᱜᱼᱟ, ᱚᱨᱜᱟᱱᱟᱭᱡᱮᱥᱚᱱ, ᱮᱥᱳᱥᱤᱭᱮᱥᱚᱱ ᱮᱢᱟᱱ ᱮᱢᱟᱱ ᱟᱹᱰᱤᱜᱟᱱ ᱢᱮᱱᱟᱜᱼᱟ᱾ ᱟᱵᱚ ᱵᱷᱤᱛᱨᱤ ᱨᱮ ᱠᱟᱹᱴᱤᱡ ᱡᱩᱴ ᱦᱚᱸ ᱞᱟᱹᱠᱛᱤ ᱠᱟᱱᱟ, ᱥᱚᱝᱥᱛᱷᱟ ᱨᱮᱱ ᱚᱯᱷᱤᱥ ᱵᱮᱨᱟᱨᱥ ᱠᱚ ᱵᱷᱤᱛᱨᱤ ᱨᱮᱦᱚᱸ᱾ ᱱᱚᱜᱼᱚ ᱱᱚᱝᱠᱟ ᱞᱟᱹᱠᱛᱤ ᱠᱚ, ᱡᱤᱱᱤᱥ ᱠᱚ ᱟᱹᱰᱤ ᱞᱟᱹᱠᱛᱤ ᱠᱟᱱᱟ᱾ ᱟᱨ ᱛᱮᱦᱮᱧ ᱪᱤᱠᱤ ᱯᱟᱹᱨᱥᱤ ᱪᱮᱫ ᱥᱟᱨᱦᱟᱣ, ᱟᱹᱵᱤᱱᱟᱜ ᱪᱤᱠᱤ ᱥᱟᱹᱜᱟᱹᱭ᱾ ᱱᱚᱣᱟ ᱡᱩᱫᱤ ᱵᱚᱱ ᱧᱮᱞᱟ, ᱪᱤᱠᱤ ᱯᱟᱹᱨᱥᱤ ᱥᱟᱹᱜᱟᱹᱭ, ᱟᱵᱚᱣᱟᱜ ᱥᱠᱨᱤᱯᱴ ᱟᱨ ᱟᱵᱚᱣᱟᱜ ᱞᱮᱝᱜᱩᱭᱮᱡᱽ ᱵᱷᱤᱛᱨᱤ ᱨᱮ ᱛᱤᱱᱟᱹᱜ ᱜᱟᱦᱨᱟ ᱥᱟᱹᱜᱟᱹᱭ ᱢᱮᱱᱟᱜᱼᱟ᱾ ᱥᱠᱨᱤᱯᱴ, ᱤᱧ ᱫᱚ ᱵᱟᱹᱧ ᱢᱮᱱᱟ ᱵᱟᱝᱢᱟ ᱟᱵᱚᱣᱟᱜ ᱜᱮ ᱱᱚᱝᱠᱟᱱᱟ ᱢᱮᱱᱛᱮ, ᱟᱠᱚ ᱮᱴᱟᱜ ᱥᱠᱨᱤᱯᱴ ᱠᱚᱨᱮ ᱦᱚᱸ ᱱᱚᱝᱠᱟᱱᱟ᱾ ᱤᱠᱷᱟᱹ ᱡᱩᱫᱤᱧ ᱢᱮᱱᱟ, ᱟᱵᱚᱣᱟᱜ ᱫᱚ ᱯᱟᱞᱮ ᱟᱹᱰᱤ ᱛᱮᱫ ᱜᱮ ᱢᱮᱱᱟᱜᱼᱟ᱾ ᱪᱮᱫ ᱞᱮᱠᱟᱨᱮ? ᱥᱠᱨᱤᱯᱴ ᱫᱚ ᱪᱮᱫ ᱛᱮ? ᱥᱠᱨᱤᱯᱴ ᱫᱚ ᱢᱮᱱ, ᱧᱮᱞ ᱛᱮᱦᱚᱸᱢ ᱧᱮᱞᱟ, ᱟᱵᱚᱣᱟᱜ ᱩᱫ ᱢᱮᱱ ᱠᱮᱫ ᱠᱷᱟᱱ ᱥᱠᱨᱤᱯᱴ ᱫᱚ ᱪᱮᱫ ᱪᱮᱫ ᱟᱵᱚᱣᱟᱜ ᱥᱟᱹᱜᱟᱹᱭ, ᱢᱮᱫ ᱛᱮᱦᱚᱸ ᱥᱟᱹᱜᱟᱹᱭ ᱢᱮᱱᱟᱜᱼᱟ, ᱞᱩᱛᱩᱨ ᱛᱮᱦᱚᱸ ᱥᱟᱹᱜᱟᱹᱭ ᱢᱮᱱᱟᱜᱼᱟ, ᱟᱨ ᱢᱚᱪᱟ ᱛᱮᱦᱚᱸ ᱥᱟᱹᱜᱟᱹᱭ ᱢᱮᱱᱟᱜᱼᱟ᱾ ᱩᱫ ᱡᱩᱫᱤᱢ ᱢᱮᱱ ᱟᱠᱟᱜᱼᱟ, ᱩᱫ ᱦᱚᱸᱭ ᱴᱷᱤᱠᱟᱹᱭᱟ ᱟᱨ ᱩᱫ ᱚᱞ ᱦᱚᱸᱭ ᱴᱷᱤᱠᱟᱹᱭᱟ᱾ ᱱᱚᱜᱼᱚ ᱱᱚᱝᱠᱟᱱᱟᱜ᱾ ᱚᱛ ᱡᱩᱫᱤᱢ ᱢᱮᱱ ᱟᱠᱟᱜᱼᱟ, ᱪᱮᱫ ᱞᱮᱠᱟᱱᱟᱜ ᱚᱛ? ᱞᱩᱛᱩᱨ ᱛᱮᱢ ᱟᱸᱡᱚᱢ ᱛᱮᱢ ᱴᱷᱤᱠᱟᱹᱭᱟ, ᱚᱞ ᱵᱟᱝ ᱵᱟᱲᱟᱭ ᱡᱚᱦᱚᱸ ᱟᱸᱡᱚᱢ ᱛᱮᱢ ᱴᱷᱤᱠᱟᱹᱭᱟ᱾ ᱢᱚᱛᱞᱚᱵ ᱱᱚᱜᱼᱚ ᱱᱚᱝᱠᱟᱱᱟᱜ ᱤᱭᱟᱹ ᱛᱚ ᱮᱱᱟᱝ ᱟᱹᱠᱤᱱ ᱨᱟᱢᱟ ᱵᱟᱹᱵᱩ ᱛᱟᱹᱠᱤᱱ ᱠᱤᱱ ᱢᱮᱱ ᱞᱮᱠᱟ, ᱢᱮᱱ ᱠᱮᱫ ᱜᱮᱭᱟ᱾ ᱛᱚ ᱱᱚᱜᱼᱚ ᱱᱚᱝᱠᱟᱱ ᱥᱟᱹᱜᱟᱹᱭ ᱟᱵᱚ ᱵᱷᱤᱛᱨᱤ ᱨᱮ ᱢᱮᱱᱟᱜᱼᱟ᱾ ᱱᱚᱝᱠᱟᱱ ᱥᱟᱹᱜᱟᱹᱭ ᱛᱟᱦᱮᱱ ᱛᱩᱞᱩᱡ ᱦᱚᱸ ᱟᱵᱚ ᱱᱤᱛᱚᱜ ᱟᱵᱚ ᱵᱷᱤᱛᱨᱤ ᱨᱮ ᱟᱹᱰᱤᱜᱟᱱ ᱮᱱᱟᱝ ᱠᱤᱱ ᱢᱮᱱ ᱠᱮᱫ ᱜᱮᱭᱟ, ᱱᱚᱰᱮ ᱢᱤᱫᱴᱤᱡ ᱠᱷᱚᱵᱚᱨ, ᱱᱚᱰᱮ ᱟᱨ ᱵᱟᱹᱨᱯᱟᱫᱟ ᱨᱮᱱᱟᱜ ᱠᱷᱚᱵᱚᱨ ᱠᱤᱱ ᱢᱮᱱ ᱠᱮᱜᱼᱟ ᱯᱩᱨᱱᱚ ᱵᱟᱹᱵᱩ ᱛᱟᱹᱠᱤᱱ, ᱪᱮᱫ ᱞᱟᱹᱜᱤᱫ ᱱᱚᱝᱠᱟ ᱟᱵᱚ ᱥᱠᱨᱤᱯᱴ ᱪᱮᱛᱟᱱ ᱨᱮ, ᱟᱵᱚᱣᱟᱜ ᱪᱤᱠᱤ ᱪᱮᱛᱟᱱ ᱨᱮ, ᱚᱞ ᱪᱤᱠᱤ ᱪᱮᱛᱟᱱ ᱨᱮ ᱪᱮᱫ ᱞᱟᱹᱜᱤᱫ ᱩᱱᱟᱹᱜ ᱱᱤᱛ ᱫᱚ ᱵᱟᱝ ᱵᱟᱲᱟᱭ ᱞᱮᱠᱟ ᱵᱚᱱ ᱵᱩᱡᱷᱟᱹᱜ ᱠᱟᱱᱟ? ᱤᱠᱷᱟᱹᱱ ᱱᱚᱰᱮ ᱥᱩᱢᱩᱝ ᱫᱚ ᱵᱟᱝᱟ, ᱟᱹᱛᱩ ᱠᱚᱨᱮ ᱦᱚᱸ ᱚᱱᱠᱟ ᱜᱮ ᱢᱮᱱᱟᱜ ᱠᱚᱣᱟ᱾ ᱛᱚᱵᱮ ᱱᱚᱰᱮ ᱫᱚ ᱪᱮᱫ ᱠᱷᱟᱹᱛᱤᱨ ᱩᱱᱠᱩ ᱯᱷᱳᱠᱟᱥ ᱠᱤᱱ ᱮᱢᱟᱱ ᱢᱮᱱᱟᱜᱼᱟ? ᱱᱚᱰᱮ ᱫᱚ ᱚᱠᱚᱭ ᱵᱟᱝ ᱥᱤᱠᱠᱷᱤᱛ ᱦᱚᱲ ᱢᱮᱱᱟᱜ ᱠᱚᱣᱟ? ᱟᱭᱳ, ᱵᱟᱵᱟ, ᱦᱚᱯᱚᱱ ᱮᱨᱟ, ᱡᱟᱶᱟᱭ ᱜᱚᱢᱠᱮ, ᱡᱚᱛᱚ ᱪᱟᱹᱠᱨᱤ ᱵᱟᱹᱠᱨᱤ ᱡᱚᱛᱚ ᱢᱮᱱᱟᱜ ᱠᱚᱣᱟ᱾ ᱟᱫᱚ ᱱᱩᱱᱟᱹᱜ ᱛᱟᱦᱮᱸ ᱛᱩᱞᱩᱡ ᱦᱚᱸ ᱡᱩᱫᱤ ᱵᱟᱵᱚᱱ ᱪᱮᱫ ᱟᱠᱚᱣᱟ, ᱛᱮᱦᱮᱧ ᱟᱞᱮ ᱚᱲᱟᱜ ᱨᱮ ᱡᱟᱦᱟᱸᱭ ᱜᱩᱛᱤ ᱛᱟᱦᱮᱸ ᱠᱟᱱᱟᱭ ᱪᱮ ᱠᱟᱹᱲᱢᱤ ᱛᱟᱦᱮᱸ ᱠᱟᱱᱟᱭ, ᱩᱱᱤ ᱫᱚ ᱪᱮᱫ ᱞᱮᱠᱟᱨᱮ ᱪᱮᱫ ᱦᱚᱪᱚ ᱠᱚᱣᱟ ᱟᱹᱛᱩ ᱦᱚᱲ ᱫᱚ? ᱛᱚᱵᱮ ᱟᱞᱮ ᱟᱹᱛᱩ ᱨᱮ ᱡᱟᱦᱟᱸ ᱥᱤᱠᱠᱷᱤᱛ ᱦᱚᱲ ᱢᱮᱱᱟᱜ ᱠᱚ, ᱩᱱᱠᱩ ᱨᱮᱱ, ᱩᱱᱠᱩ ᱠᱚ ᱪᱮᱪᱮᱫ ᱠᱚᱫᱚ᱾ ᱢᱟᱸᱜᱟᱛ ᱵᱟᱹᱵᱩ ᱛᱟᱹᱠᱤᱱ ᱠᱤᱱ ᱢᱮᱱ ᱠᱮᱫ ᱜᱮᱭᱟ, ᱪᱮᱫ ᱞᱮᱠᱟ ᱯᱞᱟᱱ, ᱛᱚ ᱱᱚᱝᱠᱟ ᱜᱨᱟᱥᱨᱩᱴ ᱞᱮᱵᱮᱞ ᱠᱷᱚᱱᱟᱜ ᱪᱮᱛᱟᱱ ᱫᱷᱟᱹᱵᱤᱡ ᱡᱩᱫᱤ ᱵᱟᱵᱚᱱ ᱢᱚᱱᱮᱭᱟ ᱪᱮᱫ ᱠᱚ ᱞᱟᱹᱜᱤᱫ, ᱛᱟᱦᱞᱮ ᱱᱩᱱᱟᱹᱜ ᱫᱚ ᱛᱟᱭᱚᱢ ᱫᱚ ᱵᱟᱹᱧ ᱢᱮᱱᱟ, ᱞᱟᱦᱟᱜ ᱢᱟᱵᱚᱱ᱾ ᱡᱚᱛᱚ ᱦᱚᱲ ᱵᱚᱱ, ᱱᱮᱜᱮᱴᱤᱵᱷ ᱯᱟᱨᱴ ᱫᱚ ᱤᱧ ᱢᱮᱱᱟ, ᱞᱟᱦᱟᱜ ᱢᱟᱵᱚᱱ, ᱡᱚᱛᱚ ᱦᱚᱲ ᱠᱚᱛᱮ ᱵᱚᱱ ᱪᱮᱫ ᱠᱚᱢᱟ᱾ ᱟᱵᱚ ᱟᱨ ᱱᱮᱥ 100 ᱥᱮᱨᱢᱟ ᱵᱚᱱ ᱢᱟᱱᱟᱣᱮᱫᱼᱟ, ᱢᱤᱫ ᱥᱮᱨᱢᱟ ᱵᱟᱫᱚᱞ ᱟᱨ ᱯᱮ ᱵᱚᱸᱜᱟ ᱜᱮ ᱱᱟᱦᱟᱜ ᱥᱟᱨᱮᱡ ᱮᱱᱟ᱾ ᱯᱮ ᱵᱚᱸᱜᱟ ᱵᱷᱤᱛᱨᱤ ᱨᱮ ᱪᱮᱫ ᱞᱮᱠᱟ ᱵᱚᱱ ᱪᱮᱫ ᱦᱚᱪᱚ ᱠᱚᱣᱟ? ᱱᱚᱣᱟ ᱱᱤᱡᱚᱨ ᱩᱭᱦᱟᱹᱨ ᱢᱟ᱾ ᱯᱮ ᱵᱚᱸᱜᱟ ᱵᱷᱤᱛᱨᱤ ᱨᱮ ᱡᱮ ᱚᱞᱚᱱᱤᱭᱟᱹ ᱪᱮ ᱢᱤᱫᱴᱤᱡ ᱥᱳᱥᱟᱞ ᱮᱠᱴᱤᱵᱷᱤᱥᱴ ᱪᱮ, ᱥᱳᱥᱟᱞ ᱮᱠᱴᱤᱵᱷᱤᱥᱴ ᱢᱟ ᱱᱤᱛᱚᱜ ᱢᱟ ᱵᱟᱝᱟ, ᱤᱧ ᱢᱟ ᱫᱚ ᱵᱷᱟᱨᱚᱛ ᱥᱚᱨᱠᱟᱨ ᱦᱤᱭᱩᱢᱮᱱ ᱨᱟᱭᱤᱴ ᱠᱚᱢᱤᱥᱚᱱ ᱨᱤᱱᱤᱡ ᱫᱚ ᱛᱮᱦᱮᱧ ᱫᱚ ᱤᱧ ᱫᱚ ᱦᱤᱭᱩᱢᱮᱱ ᱨᱟᱭᱤᱴ ᱰᱤᱯᱷᱮᱱᱰᱟᱨ ᱠᱚ ᱵᱮᱱᱟᱣ ᱟᱠᱟᱫᱤᱧᱟ᱾ ᱦᱤᱭᱩᱢᱮᱱ ᱨᱟᱭᱤᱴ ᱰᱤᱯᱷᱮᱱᱰᱟᱨ ᱠᱟᱹᱱᱟᱹᱧ᱾ ᱱᱚᱣᱟ ᱢᱮᱱ ᱢᱮᱱᱛᱤᱧ ᱛᱮᱦᱮᱧ ᱥᱚᱫᱚᱨᱚᱜ ᱠᱟᱱᱟ ᱤᱧ ᱛᱮ ᱞᱟᱹᱭ, ᱟᱨ ᱜᱚᱨᱚᱵᱽ ᱤᱧ ᱵᱩᱡᱷᱟᱹᱣᱮᱫᱼᱟ᱾ ᱛᱮᱦᱮᱧ ᱫᱚ ᱤᱧ ᱫᱚ ᱟᱯᱮ ᱥᱟᱢᱱᱟ ᱨᱮ ᱢᱤᱫ ᱦᱚᱲ ᱢᱤᱱᱟᱹᱧᱟ ᱱᱚᱰᱮ, ᱦᱤᱭᱩᱢᱮᱱ ᱨᱟᱭᱤᱴ ᱰᱤᱯᱷᱮᱱᱰᱟᱨ ᱠᱟᱹᱱᱟᱹᱧ᱾ ᱟᱨ ᱟᱵᱚᱣᱟᱜ ᱡᱟᱦᱟᱸ ᱨᱟᱭᱤᱴ ᱢᱮᱱᱟᱜᱼᱟ, ᱚᱱᱟ ᱡᱩᱫᱤ ᱵᱟᱠᱚ ᱠᱚᱨᱟᱣᱟ, ᱛᱟᱦᱞᱮ ᱫᱚ ᱞᱤᱠᱷᱤᱛ ᱟᱠᱟᱨ ᱨᱮ ᱤᱢᱟᱹᱧ ᱯᱮ, ᱚᱱᱟᱧ ᱜᱮᱞᱮ ᱵᱤᱞᱤ ᱦᱚᱪᱚᱭᱟ ᱡᱮ ᱵᱟᱝᱟ᱾ ᱧᱮᱞ ᱯᱮ, ᱱᱤᱱᱟᱹᱜ ᱫᱚ ᱤᱧ ᱫᱟᱭᱤᱧ ᱢᱮᱱᱟ, as a human right defender, I protect this responsibility before you all. ᱡᱚᱛᱚ ᱦᱚᱲ ᱥᱤᱠᱠᱷᱤᱛ ᱦᱚᱲ ᱢᱮᱱᱟᱜ ᱵᱚᱱᱟ, ᱠᱚᱢᱤᱴᱢᱮᱱᱴ ᱢᱟᱵᱚᱱ, ᱵᱟᱝ ᱱᱚᱣᱟ ᱞᱮ ᱠᱟᱹᱢᱤᱭᱟ ᱢᱮᱱᱛᱮ᱾ ᱯᱮ ᱵᱚᱸᱜᱟ ᱵᱟᱹᱠᱤ ᱢᱮᱱᱟᱜᱼᱟ, ᱪᱮᱫ ᱯᱮ ᱵᱚᱸᱜᱟ ᱵᱷᱤᱛᱨᱤ ᱨᱮ ᱟᱵᱚ ᱱᱩᱱᱟᱹᱜ ᱯᱩᱭᱥᱟᱹ ᱢᱮᱱᱟᱜᱼᱟ ᱟᱵᱚ ᱵᱷᱤᱛᱨᱤ ᱨᱮ, ᱟᱵᱚ ᱟᱣᱩᱴᱥᱳᱨᱥᱤᱝ ᱠᱚᱣᱟ ᱵᱚᱱ, apart from the education department᱾ ᱟᱠᱚ ᱡᱩᱫᱤ ᱟᱣᱩᱴᱥᱳᱨᱥᱤᱝ ᱠᱟᱛᱮ ᱠᱳᱢᱯᱟᱱᱤ ᱠᱚ ᱪᱟᱞᱟᱣᱮᱫᱼᱟ, ᱥᱚᱨᱠᱟᱨ ᱠᱚ ᱪᱟᱞᱟᱣᱮᱫᱼᱟ, ᱟᱣᱩᱴᱥᱳᱨᱥᱤᱝ ᱢᱚᱛᱞᱚᱵ ᱜᱩᱛᱤ ᱠᱟᱛᱮ, ᱱᱤᱛᱚᱜ ᱜᱩᱛᱤ ᱠᱟᱛᱮ ᱠᱚ ᱫᱚᱦᱚ ᱟᱠᱟᱫ ᱠᱚᱣᱟ, ᱪᱟᱹᱠᱨᱤ ᱫᱚ ᱵᱟᱠᱚ ᱮᱢᱟ ᱠᱚ ᱠᱟᱱᱟ ᱦᱚᱲ᱾ ᱟᱵᱚ ᱦᱚᱸ ᱯᱮ ᱢᱟᱹᱦᱱᱟᱹ ᱪᱟᱹᱠᱨᱤ ᱥᱚᱨᱠᱟᱨᱟᱜ ᱯᱩᱭᱥᱟᱹ ᱠᱚ ᱥᱟᱵᱢᱤᱴ ᱟᱵᱚᱱ ᱟᱹᱛᱩ ᱯᱤᱪᱷᱟᱹ, ᱟᱞᱮ ᱟᱹᱛᱩ ᱯᱤᱪᱷᱟᱹ ᱨᱮ ᱱᱤᱱᱟᱹᱜ ᱦᱚᱲ ᱢᱮᱱᱟᱜ ᱠᱚᱣᱟ, ᱱᱤᱱᱟᱹᱜ ᱢᱟᱪᱮᱫ ᱞᱮ ᱫᱚᱦᱚ ᱠᱚᱣᱟ ᱚᱞ ᱪᱤᱠᱤ ᱪᱮᱫᱚᱜ ᱞᱟᱹᱜᱤᱫ ᱛᱮ, ᱯᱮ ᱢᱟᱹᱦᱱᱟᱹ ᱱᱤᱱᱟᱹᱜ ᱦᱟᱡᱟᱨ ᱠᱟᱛᱮ ᱯᱩᱭᱥᱟᱹ ᱮᱢᱟ ᱠᱚᱯᱮ᱾ ᱱᱚᱝᱠᱟᱱᱟᱜ ᱵᱚᱱ ᱟᱹᱜᱩᱭ ᱢᱟ᱾ ᱮᱱ ᱮᱱᱟᱝ ᱟᱵᱚ ᱵᱷᱤᱛᱨᱤ ᱠᱷᱚᱡᱟᱜ ᱱᱚᱝᱠᱟ ᱦᱩᱭ, 100 ᱥᱮᱨᱢᱟ ᱨᱮᱱᱟᱜ ᱦᱚᱠ ᱵᱚᱱ ᱩᱴᱷᱟᱹᱣᱟ ᱟᱨ 100 ᱥᱮᱨᱢᱟ ᱨᱮᱱᱟᱜ ᱡᱟᱦᱟᱸ ᱟᱵᱚᱣᱟᱜ ᱵᱷᱤᱡᱚᱱ ᱢᱮᱱᱟᱜᱼᱟ, ᱚᱱᱟ ᱵᱚᱱ ᱮᱪᱤᱵᱷ ᱢᱟ ᱢᱮᱱᱛᱮ᱾ ᱟᱨ ᱢᱤᱫᱴᱮᱡ ᱠᱟᱛᱷᱟᱧ ᱢᱮᱱᱟ, ᱱᱩᱠᱤᱱ ᱪᱤᱠᱤ ᱯᱟᱹᱨᱥᱤ ᱟᱨ ᱪᱤᱠᱤ ᱯᱟᱹᱨᱥᱤ ᱟᱨ ᱪᱤᱠᱤ ᱯᱟᱹᱨᱥᱤ, ᱦᱮᱸ, ᱞᱟᱹᱠᱛᱤ᱾ ᱱᱚᱣᱟ ᱵᱷᱤᱛᱨᱤ ᱨᱮ ᱪᱮᱫ ᱞᱮᱠᱟ ᱨᱤᱞᱮᱥᱚᱱ ᱟᱵᱚᱣᱟᱜ ᱢᱮᱱᱟᱜᱼᱟ? ᱚᱱᱟ ᱟᱹᱠᱤᱱ ᱠᱤᱱ ᱢᱮᱱ ᱠᱷᱟᱱ ᱚᱱᱮ ᱨᱤᱯᱤᱴᱮᱜᱼᱟ᱾ ᱠᱚᱢᱩᱱᱤᱴᱤ ᱢᱮᱱᱟᱜᱼᱟ, ᱞᱮᱝᱜᱩᱭᱮᱡᱽ ᱢᱮᱱᱟᱜᱼᱟ, ᱠᱟᱞᱪᱟᱨ ᱢᱮᱱᱟᱜᱼᱟ, ᱯᱟᱹᱨᱥᱤ᱾ ᱛᱚ ᱯᱩᱱᱭᱟᱹ ᱡᱤᱱᱤᱥ ᱡᱩᱫᱤ ᱵᱟᱭ ᱛᱟᱦᱮᱱ ᱠᱷᱟᱱ, ᱟᱵᱚ ᱛᱮᱦᱮᱧ ᱵᱚᱱ ᱢᱮᱱᱮᱜᱼᱟ ᱪᱮᱫ literature, literature cannot be possible without all four components of the culture. ᱫᱚ ᱡᱩᱫᱤ ᱵᱟᱭ ᱛᱟᱦᱮᱱᱟ, ᱛᱟᱦᱞᱮ ᱞᱤᱴᱟᱨᱪᱟᱨ ᱫᱚ ᱵᱟᱭ ᱦᱩᱭᱩᱜ ᱠᱟᱱᱟ᱾ ᱡᱟᱦᱟᱸ ᱜᱮᱵᱚ ᱚᱞᱮᱫ, ᱞᱤᱴᱟᱨᱪᱟᱨ ᱫᱚ ᱵᱟᱭ ᱦᱩᱭ ᱫᱟᱲᱮᱭᱟᱜᱼᱟ᱾ ᱱᱚᱣᱟ ᱫᱚ ᱤᱧ ᱫᱚ ᱵᱟᱹᱧ ᱢᱮᱱᱮᱜᱼᱟ, ᱨᱤᱥᱟᱨᱪᱟᱨ ᱡᱟᱦᱟᱸ ᱡᱟᱦᱟᱸ ᱟᱹᱰᱤ ᱞᱟᱹᱴᱩ ᱵᱤᱫᱽᱣᱟᱱ ᱠᱚ ᱚᱞ ᱦᱚᱴᱚ ᱟᱠᱟᱫᱼᱟ᱾ ᱟᱨ ᱱᱚᱣᱟ ᱯᱚᱱᱰᱤᱛ ᱤᱧ ᱩᱭᱦᱟᱹᱨ ᱠᱮᱜᱼᱟ, ᱥᱟᱶᱦᱮᱫ ᱪᱮ ᱮᱢᱟᱱ ᱤᱭᱟᱹ ᱠᱟᱛᱮ ᱪᱤᱠᱤ ᱵᱟᱝ ᱦᱩᱭ ᱟᱠᱟᱱᱟ, ᱛᱟᱦᱞᱮ ᱟᱲᱟᱜ ᱫᱚ ᱞᱤᱴᱟᱨᱮᱪᱟᱨ ᱪᱮ ᱞᱮᱝᱜᱩᱭᱮᱡᱽ ᱵᱟᱭ ᱛᱟᱦᱮᱱᱟ᱾ ᱚᱱᱟ ᱠᱚᱫᱚ ᱠᱤᱱ ᱢᱮᱱ ᱠᱮᱜᱼᱟ ᱟᱯᱮ ᱡᱚᱛᱚ, ᱵᱟᱹᱧ ᱨᱤᱯᱤᱴᱮᱜᱼᱟ᱾ ᱱᱚᱜᱼᱚ ᱱᱚᱝᱠᱟᱱ ᱡᱤᱱᱤᱥ ᱛᱟᱦᱮᱸ ᱟᱠᱟᱱᱟ᱾ ᱛᱮᱦᱮᱧ ᱠᱞᱟᱥᱤᱠᱟᱞ ᱞᱮᱝᱜᱩᱭᱮᱡᱽ, ᱥᱚᱝᱥᱠᱨᱤᱛ ᱠᱞᱟᱥᱤᱠᱟᱞ ᱞᱮᱝᱜᱩᱭᱮᱡᱽ, ᱥᱟᱛᱴᱤ ᱠᱞᱟᱥᱤᱠᱟᱞ ᱞᱮᱝᱜᱩᱭᱮᱡᱽ ᱠᱮᱜᱼᱟ ᱠᱚ᱾ ᱪᱮᱫ ᱞᱟᱹᱜᱤᱫ ᱟᱵᱚᱣᱟᱜ ᱠᱞᱟᱥᱤᱠᱟᱞ ᱞᱮᱝᱜᱩᱭᱮᱡᱽ ᱵᱟᱝ ᱦᱩᱭᱩᱜᱼᱟ? ᱦᱩᱭᱩᱜᱼᱟ᱾ ᱟᱨᱦᱚᱸ ᱱᱮᱜᱮᱴᱤᱵᱷ ᱫᱚ ᱵᱟᱹᱧ ᱢᱮᱱᱟ, ᱟᱵᱚᱣᱟᱜ ᱠᱞᱟᱥᱤᱠᱟᱞ ᱞᱮᱝᱜᱩᱭᱮᱡᱽ ᱦᱩᱭᱩᱜᱼᱟ᱾ ᱟᱵᱚ ᱵᱟᱵᱚᱱ ᱪᱷᱩᱴᱟᱹᱣ ᱟᱠᱟᱱᱟ, ᱟᱵᱚ ᱵᱟᱵᱚᱱ ᱨᱤᱥᱟᱨᱪ ᱟᱠᱟᱫᱼᱟ ᱱᱚᱣᱟ ᱪᱮᱛᱟᱱ ᱨᱮ, ᱪᱮᱫ ᱞᱮᱠᱟᱨᱮ ᱦᱩᱭᱩᱜᱼᱟ ᱢᱮᱱᱛᱮ᱾ ᱪᱮᱫ ᱞᱟᱹᱜᱤᱫ ᱛᱮ? All the four components are fulfilling from the Santal community. ᱟᱵᱚᱣᱟᱜ ᱱᱚᱣᱟ ᱪᱟᱨᱴᱤ ᱡᱤᱱᱤᱥ ᱢᱮᱱᱟᱜᱼᱟ᱾ ᱤᱠᱷᱟᱹ ᱱᱚᱣᱟ ᱦᱤᱱᱫᱤ ᱫᱚ ᱠᱞᱟᱥᱤᱠᱟᱞ ᱞᱮᱝᱜᱩᱭᱮᱡᱽ ᱫᱚ ᱵᱟᱭ ᱦᱩᱭ ᱟᱠᱟᱱᱟ᱾ ᱪᱮᱫ ᱞᱟᱹᱜᱤᱫ ᱛᱮ? ᱥᱚᱝᱥᱠᱨᱤᱛ ᱦᱩᱭ ᱟᱠᱟᱱᱟ᱾ ᱟᱠᱚᱣᱟᱜ ᱥᱠᱨᱤᱯᱴ ᱢᱤᱫᱴᱤᱡ ᱜᱮᱭᱟ, ᱥᱚᱝᱥᱠᱨᱤᱛ ᱫᱮᱵᱽᱱᱟᱜᱚᱨᱤ ᱥᱠᱨᱤᱯᱴ, ᱥᱚᱨᱤ, ᱦᱮᱸ, ᱟᱨ ᱱᱚᱣᱟ ᱦᱤᱱᱫᱤ ᱛᱮᱦᱚᱸ ᱢᱤᱫᱴᱮᱡ ᱞᱮᱝᱜᱩᱭᱮᱡᱽ ᱫᱚ ᱵᱟᱨᱭᱟ ᱠᱞᱟᱥᱤᱠᱟᱞ ᱞᱮᱝᱜᱩᱭᱮᱡᱽ ᱫᱚ ᱵᱟᱭ ᱦᱩᱭ ᱫᱟᱲᱮᱭᱟᱜᱼᱟ᱾ ᱱᱚᱣᱟ ᱫᱚ ᱢᱮᱱᱟᱜᱼᱟ᱾ ᱚᱱᱟ ᱦᱤᱥᱟᱹᱵ ᱛᱮ ᱱᱤᱛᱚᱜ ᱫᱷᱟᱹᱵᱤᱡ ᱫᱚ ᱮᱴᱟᱜ ᱩᱱᱟᱹᱜ ᱠᱞᱟᱥᱤᱠᱟᱞ ᱞᱮᱝᱜᱩᱭᱮᱡᱽ ᱦᱩᱭᱱᱟ, ᱤᱠᱷᱟᱹ ᱦᱤᱱᱫᱤ ᱫᱚ ᱵᱟᱝ ᱦᱩᱭ ᱟᱠᱟᱱᱟ᱾ ᱛᱚᱵᱮ ᱟᱵᱚᱣᱟᱜ ᱫᱚ ᱦᱩᱭᱩᱜᱼᱟ ᱪᱮᱫ ᱞᱟᱹᱜᱤᱫ ᱛᱮ? ᱟᱵᱚᱣᱟᱜ ᱫᱚ ᱪᱤᱠᱤ ᱢᱮᱱᱟᱜᱼᱟ, ᱟᱨ ᱮᱴᱟᱜ ᱠᱚᱣᱟᱜ ᱦᱚᱸ ᱟᱵᱚ ᱮᱴᱟᱜ ᱠᱚ ᱞᱮᱠᱟ ᱮᱴᱟᱜᱟᱜ ᱪᱤᱠᱤ ᱫᱚ ᱵᱟᱝᱟ᱾ ᱟᱨ ᱚᱱᱟ ᱵᱚᱨᱚᱰ ᱪᱤᱠᱤ ᱫᱚ ᱵᱟᱝ ᱠᱟᱱᱟ ᱛᱟᱵᱚᱱ᱾ ᱟᱵᱚ ᱵᱷᱤᱛᱤᱨ ᱨᱮ ᱛᱚᱵᱮ ᱟᱹᱰᱤᱜᱟᱱ ᱨᱤᱯᱴ ᱦᱤᱡᱩᱜ ᱠᱟᱱᱟ, ᱫᱮᱵᱽᱱᱟᱜᱚᱨᱤ ᱟᱨ ᱢᱟ ᱨᱳᱢᱟᱱ ᱴᱳᱢᱟᱱ, ᱦᱮᱸ, ᱱᱚᱜᱼᱚ ᱱᱚᱣᱟ ᱠᱚ ᱤᱫᱤ ᱠᱟᱛᱮ ᱠᱟᱹᱴᱤᱡ ᱮᱴᱠᱮᱴᱚᱬᱮ ᱦᱤᱡᱩᱜ ᱠᱟᱱᱟ᱾ ᱛᱚᱵᱮ ᱚᱱᱟ ᱠᱚᱫᱚ ᱵᱟᱹᱱᱩᱜ ᱟᱹᱱᱤᱡ᱾ ᱱᱤᱛᱚᱜ ᱫᱚ ᱟᱹᱰᱤᱜᱟᱱ ᱥᱴᱮᱡᱽ ᱵᱚᱱ ᱢᱟᱲᱟᱝ ᱟᱠᱟᱱ ᱜᱮᱭᱟ᱾ ᱱᱚᱜᱼᱚ ᱱᱩᱱᱟᱹᱜ ᱡᱤᱱᱤᱥ ᱠᱚ ᱛᱟᱦᱮᱱ ᱠᱟᱱᱟ᱾ ᱟᱨᱦᱚᱸ ᱢᱤᱫᱴᱤᱡ ᱠᱤᱱ ᱢᱮᱱ ᱠᱮᱜᱼᱟ ᱢᱟᱸᱜᱟᱛ ᱵᱟᱹᱵᱩ ᱛᱤᱠᱤᱱ, ᱵᱟᱝᱢᱟ ᱡᱟᱦᱮᱨ, ᱟᱵᱚ ᱡᱩᱫᱤ ᱵᱚᱱ ᱡᱟᱦᱮᱨ ᱵᱟᱵᱚᱱ ᱡᱚᱛᱚᱱᱟ, ᱟᱨ ᱡᱟᱦᱮᱨ ᱡᱩᱫᱤ ᱡᱟᱦᱟᱸ ᱠᱚ ᱢᱮᱛᱟᱜ ᱠᱟᱱᱟ ᱥᱮᱠᱨᱮᱰ ᱜᱨᱳᱵᱷ, ᱡᱟᱦᱟᱸ ᱠᱚ ᱢᱮᱛᱟᱜ ᱠᱟᱱᱟ ᱦᱤᱱᱫᱤ ᱛᱮᱫᱚ ᱪᱮᱫ ᱦᱚᱸ, ᱡᱟᱦᱟᱸ ᱤᱭᱟᱹ ᱜᱮ, ᱡᱟᱦᱮᱨ ᱡᱩᱫᱤ ᱟᱵᱚ ᱥᱮᱠᱨᱮᱰ ᱜᱨᱳᱵᱷ ᱡᱩᱫᱤ ᱡᱟᱦᱟᱸ ᱜᱮ ᱟᱹᱫᱤᱵᱟᱹᱥᱤ ᱢᱮᱱᱟᱜ ᱵᱚᱱᱟ ᱵᱷᱟᱨᱚᱛ ᱨᱤᱱ, ᱡᱩᱫᱤ ᱩᱱᱟᱹᱜ ᱡᱟᱦᱟᱸ ᱛᱤᱱᱟᱹᱜ ᱡᱟᱦᱮᱨ ᱮᱨᱤᱭᱟ ᱢᱮᱱᱟᱜᱼᱟ, ᱟᱨ ᱚᱱᱟ ᱵᱚᱱ ᱮᱠᱟᱴᱷᱟᱭᱟ, ᱢᱤᱫᱴᱤᱡ ᱵᱟᱭᱳᱥᱯᱷᱤᱭᱟᱨ ᱨᱤᱡᱟᱨᱵᱷ ᱦᱩᱭᱩᱜᱼᱟ, ᱥᱤᱢᱲᱤ ᱯᱟᱦᱟᱲ ᱞᱮᱠᱟ᱾ ᱛᱟᱦᱞᱮ ᱛᱤᱱᱟᱹᱜ ᱮᱱᱵᱷᱟᱭᱨᱚᱱᱢᱮᱱᱴ ᱯᱷᱨᱮᱱᱰᱞᱤ ᱫᱷᱚᱨᱚᱢ ᱠᱟᱱᱟ ᱛᱟᱵᱚᱱ ᱟᱵᱚᱣᱟᱜ, ᱡᱟᱦᱟᱸᱭ ᱱᱮᱪᱟᱨᱟᱞ ᱣᱟᱨᱥᱤᱯᱟᱨ ᱠᱟᱱᱟ ᱵᱚᱱ᱾ ᱱᱚᱝᱠᱟᱱᱟᱜ ᱡᱤᱱᱤᱥ ᱫᱚ ᱱᱚᱜᱼᱚ ᱱᱚᱝᱠᱟ ᱟᱠᱟᱨ ᱛᱮᱵᱚᱱ ᱫᱟᱹᱵᱤ ᱞᱮᱠᱷᱟᱱ ᱫᱚ ᱟᱵᱚ ᱥᱟᱨᱱᱟ ᱫᱷᱚᱨᱚᱢ ᱟᱹᱰᱤ ᱤᱭᱟᱹ ᱛᱮᱵᱚᱱ ᱧᱟᱢᱟ᱾ ᱟᱨ ᱱᱚᱝᱠᱟᱱᱟᱜ ᱫᱟᱹᱵᱤ ᱠᱚᱫᱚ ᱚᱞᱨᱮᱰᱤ ᱯᱨᱚᱥᱛᱟᱵ ᱴᱷᱤᱠ ᱟᱠᱟᱱᱟ᱾ ᱟᱨ ᱡᱚᱛᱚ ᱥᱴᱮᱴ, ᱪᱷᱚ ᱥᱟᱛᱴᱤ ᱥᱴᱮᱴ ᱠᱚ ᱱᱳᱴᱤᱥ ᱟᱫ ᱠᱚᱜᱮᱭᱟ ᱵᱷᱟᱨᱚᱛ ᱥᱚᱨᱠᱟᱨ, ᱵᱟᱝᱢᱟ ᱱᱚᱣᱟ ᱫᱷᱚᱨᱚᱢ ᱤᱫᱤ ᱠᱟᱛᱮ, ᱪᱤᱠᱤ ᱤᱫᱤ ᱠᱟᱛᱮ ᱟᱯᱮ ᱛᱟᱯᱮ ᱢᱮᱱ ᱯᱮ᱾ ᱱᱤᱛᱚᱜ ᱫᱷᱟᱹᱵᱤᱡ ᱠᱚ ᱵᱟᱝ ᱨᱩᱣᱟᱹᱲ ᱟᱠᱟᱱᱟ᱾ ᱜᱚᱵᱷᱚᱨᱱᱢᱮᱱᱴ ᱚᱯᱷ ᱳᱰᱤᱥᱟ ᱪᱮ ᱜᱚᱵᱷᱚᱨᱱᱢᱮᱱᱴ ᱚᱯᱷ ᱡᱷᱟᱲᱠᱷᱚᱸᱰ ᱱᱚᱣᱟ ᱨᱤᱯᱞᱟᱭ ᱵᱟᱠᱚ ᱮᱢ ᱟᱠᱟᱫ᱾ ᱤᱱᱰᱤᱵᱷᱤᱡᱩᱣᱟᱞ ᱞᱮᱵᱮᱞ, ᱚᱨᱜᱟᱱᱟᱭᱡᱮᱥᱚᱱ ᱞᱮᱵᱮᱞ ᱠᱷᱚᱱᱟᱜ ᱫᱚ ᱟᱵᱚ ᱫᱚᱵᱚᱱ ᱮᱢᱮᱜᱼᱟ᱾ ᱱᱚᱝᱠᱟᱱᱟᱜ ᱡᱩᱫᱤ ᱵᱟᱵᱚᱱ ᱛᱤ ᱡᱟᱸᱜᱟᱜᱼᱟ, ᱟᱵᱚ ᱯᱷᱚᱞᱳ ᱟᱯ ᱟᱹᱰᱤ ᱟᱹᱰᱤ ᱛᱮᱫ ᱞᱟᱹᱠᱛᱤ ᱠᱟᱱᱟ᱾ ᱟᱵᱚ ᱵᱷᱤᱛᱤᱨ ᱨᱮ ᱱᱚᱣᱟ ᱵᱟᱝ ᱦᱩᱭᱩᱜ ᱠᱟᱱᱛᱮ ᱟᱵᱚ ᱞᱟᱦᱟᱜ ᱨᱮ ᱵᱚᱱ ᱛᱟᱭᱚᱢᱚᱜ ᱠᱟᱱᱟ᱾ ᱟᱞᱚ ᱵᱚᱱ ᱛᱟᱭᱚᱢ ᱢᱟ ᱟᱵᱚ ᱤᱫᱤ ᱠᱟᱛᱮ᱾ ᱟᱨ ᱢᱤᱫᱴᱤᱡ ᱟᱵᱚ ᱨᱤᱥᱟᱨᱪ, ᱟᱵᱚᱨᱮᱱ ᱦᱚᱲ ᱠᱚᱫᱚ ᱠᱚ ᱨᱤᱯᱤᱴ ᱮᱱ ᱡᱮ ᱪᱮᱫ ᱞᱮᱠᱟ, ᱟᱹᱰᱤ ᱛᱮᱫ ᱨᱤᱥᱟᱨᱪ ᱥᱠᱚᱞᱟᱨ ᱚᱰᱚᱠᱚᱜ ᱞᱟᱹᱠᱛᱤ ᱠᱟᱱᱟ, ᱩᱱᱠᱩ ᱢᱳᱨᱤ ᱞᱮᱠᱟ᱾ ᱮᱱᱟᱧ ᱢᱮᱱ ᱠᱮᱫ, ᱱᱚᱣᱟ ᱨᱮ ᱠᱷᱟᱹᱞᱤ ᱚᱞ, ᱱᱚᱣᱟ ᱨᱟᱭᱴᱟᱨᱥ ᱠᱷᱟᱹᱞᱤ ᱮᱱᱮᱡ ᱥᱮᱨᱮᱧ ᱮᱢᱟᱱ ᱛᱮᱢᱟᱱ ᱥᱩᱢᱩᱝ ᱛᱮᱫᱚ ᱚᱞ ᱫᱚ ᱵᱟᱝᱟ᱾ ᱟᱵᱚ ᱫᱷᱚᱨᱚᱢ ᱪᱮᱛᱟᱱ ᱨᱮᱦᱚᱸ ᱵᱚᱱ ᱚᱞ ᱢᱟ, ᱠᱟᱞᱪᱟᱨ ᱪᱮᱛᱟᱱ ᱨᱮᱦᱚᱸ ᱵᱚᱱ ᱚᱞ ᱢᱟ, ᱟᱵᱚᱣᱟᱜ ᱮᱱᱵᱷᱟᱭᱨᱚᱱᱢᱮᱱᱴ ᱪᱮᱛᱟᱱ ᱨᱮᱦᱚᱸ ᱵᱚᱱ ᱚᱞ ᱢᱟ, ᱡᱚᱛᱚᱣᱟᱜ ᱪᱮᱛᱟᱱ ᱨᱮᱵᱚᱱ ᱚᱞ ᱢᱟ᱾ ᱤᱧ ᱦᱚᱯᱚᱱ ᱮᱨᱟᱧ PhD ᱦᱚᱪᱚ ᱠᱮᱫᱮᱭᱟ, ᱤᱠᱟᱹ ᱥᱟᱱᱛᱟᱲᱤ ᱨᱮᱫᱚ ᱱᱟᱦᱟᱜ ᱵᱟᱝᱟ, ᱠᱟᱞᱪᱟᱨ ᱮᱱᱰ ᱤᱱᱰᱤᱡᱤᱱᱟᱥ ᱯᱤᱯᱩᱞ᱾ ᱩᱱᱤ ᱧᱟᱢ ᱞᱮᱫ ᱛᱟᱦᱮᱸᱫ ᱰᱮᱵᱷᱞᱚᱯᱢᱮᱱᱴ ᱮᱰᱢᱤᱱᱤᱥᱴᱨᱮᱥᱚᱱ, ᱟᱱᱛᱷᱨᱳᱯᱳᱞᱚᱡᱤᱥᱴ ᱠᱟᱱᱟᱭ᱾ ᱢᱤᱫᱴᱤᱡ ᱢᱮᱛᱟᱭ ᱠᱟᱱᱟ, ᱰᱮᱵᱷᱞᱚᱯᱢᱮᱱᱴ ᱮᱰᱢᱤᱱᱤᱥᱴᱨᱮᱥᱚᱱ ᱫᱚ ᱟᱹᱰᱤ ᱜᱟᱱ IAS ᱮᱢᱟᱱ ᱛᱮᱢᱟᱱ ᱠᱚ ᱯᱟᱹᱪᱷᱞᱟᱹ ᱨᱮ ᱫᱤᱱᱮᱢ ᱫᱟᱹᱲ ᱵᱟᱲᱟᱭᱟ᱾ ᱟᱢ ᱤᱱᱰᱤᱡᱤᱱᱟᱥ ᱯᱤᱯᱩᱞ ᱟᱨ ᱥᱤᱢᱲᱤ culture, Adivasi indigenous people and culture of indigenous, sorry, Simli biosphere reserve, ᱱᱚᱣᱟ ᱪᱮᱛᱟᱱ ᱨᱮ PhD ᱢᱮ᱾ ᱟᱹᱰᱤ ᱠᱚ ᱚᱵᱡᱮᱠᱥᱚᱱ ᱠᱮᱭᱟ ᱤᱱᱰᱤᱡᱤᱱᱟᱥ ᱚᱞ ᱠᱮᱫ ᱠᱷᱟᱱ᱾ ᱪᱮᱫ ᱞᱟᱹᱜᱤᱫ ᱛᱮ ᱟᱵᱚ ᱱᱤᱛ ᱫᱷᱟᱹᱵᱤᱡ ᱵᱷᱟᱨᱚᱛ ᱥᱚᱨᱠᱟᱨ ᱤᱱᱰᱤᱡᱤᱱᱟᱥ ᱵᱟᱭ ᱢᱚᱱᱮ ᱞᱮᱠᱷᱟ ᱟᱠᱟᱫ ᱵᱚᱱᱟ? ᱣᱟᱨᱞᱰ ᱨᱮᱫᱚ ᱠᱚ ᱞᱮᱠᱷᱟᱭᱮᱫ ᱵᱚᱱᱟ, ᱴᱨᱟᱭᱵᱟᱞᱥ ᱚᱯᱷ ᱤᱱᱰᱤᱭᱟ ᱟᱨ ᱚᱞ ᱤᱱᱰᱤᱡᱤᱱᱟᱥ ᱯᱤᱯᱩᱞ᱾ ᱟᱨ ᱟᱵᱚ ᱵᱚᱱ ᱢᱮᱱ ᱠᱮᱭᱟ, ᱟᱵᱚ ᱮᱵᱚᱨᱤᱡᱤᱱᱥ ᱠᱟᱱᱟ, ᱢᱩᱞᱵᱟᱹᱥᱤ ᱠᱟᱱᱟ ᱵᱚᱱ, ᱠᱤᱱᱛᱩ ᱱᱚᱣᱟ ᱟᱵᱚ ᱤᱱᱰᱤᱡᱤᱱᱟᱥ ᱢᱮᱱᱛᱮ ᱵᱷᱟᱨᱚᱛ ᱣᱟᱨᱞᱰ ᱨᱮᱫᱚ ᱵᱟᱠᱚ ᱞᱮᱠᱷᱟᱭᱮᱫ ᱵᱚᱱᱟ᱾ ᱟᱨ ᱱᱚᱣᱟᱭ ᱯᱨᱩᱯᱷ ᱠᱮᱜᱼᱟ ᱱᱚᱰᱮ᱾ ᱟᱨ ᱱᱚᱣᱟ ᱪᱟᱨᱴᱤ ᱤᱭᱩᱱᱤᱵᱷᱟᱨᱥᱤᱴᱤ ᱨᱮᱱ ᱯᱨᱚᱯᱷᱮᱥᱟᱨ ᱢᱮᱥᱟ ᱠᱟᱛᱮ ᱱᱚᱣᱟ ᱤᱱᱰᱤᱡᱤᱱᱟᱥ ᱠᱚ ᱞᱮᱠᱷᱟ ᱠᱮᱫ ᱵᱚᱱ ᱜᱮᱭᱟ᱾ ᱥᱤᱢᱲᱤᱯᱟᱲᱟ ᱵᱟᱭᱳᱥᱯᱷᱤᱭᱟᱨ ᱨᱮᱱ ᱴᱨᱟᱭᱵᱟᱞᱥ, ᱟᱠᱚ ᱫᱚᱠᱚ ᱢᱮᱱᱫᱟ tribals, culture of tribals of Simlipal Biosphere Reserve, ᱱᱚᱣᱟ ᱚᱞ ᱢᱮᱠᱚ ᱢᱮᱱᱫᱟ᱾ ᱤᱠᱷᱟᱹᱱ ᱚᱱᱟ ᱢᱟᱲᱟᱝ ᱨᱮ ᱤᱭᱩᱱᱤᱵᱷᱟᱨᱥᱤᱴᱤ ᱫᱚ, ᱩᱛᱠᱚᱞ ᱤᱭᱩᱱᱤᱵᱷᱟᱨᱥᱤᱴᱤ ᱫᱚ ᱟᱡ ᱫᱚ ᱮᱠᱫᱚᱢ ᱤᱱᱰᱤᱡᱤᱱᱟᱥ ᱯᱤᱯᱩᱞ ᱚᱯᱷ ᱥᱤᱢᱲᱤᱯᱟᱲ ᱪᱮᱛᱟᱱ ᱨᱮ ᱨᱤᱥᱟᱨᱪ ᱢᱮ ᱚᱞ ᱠᱟᱛᱮ ᱠᱚ ᱮᱢᱟᱫ ᱫᱮ ᱜᱮᱭᱟ᱾ ᱤᱧ ᱢᱮᱛᱟᱭ ᱠᱟᱹᱱᱟᱹᱧ, "ᱵᱮᱴᱤ, ᱟᱞᱚᱢ ᱵᱚᱫᱚᱞᱟ, ᱟᱢᱤᱡ ᱨᱤᱥᱟᱨᱪ ᱜᱟᱭᱤᱰ ᱮ ᱢᱮᱱᱮᱫ ᱨᱮᱦᱚᱸ, ᱱᱚᱣᱟ ᱫᱚ ᱟᱹᱰᱤ ᱢᱟᱨᱟᱝ ᱟᱵᱚᱣᱟᱜ ᱦᱚᱠ ᱠᱟᱱᱟ, ᱦᱚᱠ ᱵᱚᱱ ᱯᱩᱪᱩᱡᱮᱜᱼᱟ᱾ ᱱᱤᱛᱚᱜ ᱟᱢ ᱠᱚ ᱮᱢ ᱴᱷᱤᱰᱟᱹᱣ ᱟᱠᱟᱫ, ᱟᱞᱚ ᱱᱚᱝᱠᱟᱛᱮ 4-5 ᱥᱟᱞ ᱛᱟᱭᱚᱢ ᱛᱮ ᱡᱟᱦᱳ ᱟᱹᱰᱤᱜᱟᱱ ᱟᱵᱚᱨᱮᱱ ᱦᱚᱲ ᱠᱚᱦᱚᱸ, ᱵᱟᱡᱮᱞ ᱢᱟᱹᱡᱷᱤ ᱠᱚ ᱟᱨ ᱱᱩᱠᱩ ᱠᱮ.ᱥᱤ. ᱦᱟᱸᱥᱫᱟ ᱠᱚ ᱮᱢᱟᱱ ᱠᱚ, IPS ᱠᱚ, ᱱᱩᱠᱩ ᱠᱚ ᱟᱹᱰᱤ ᱠᱚ ᱜᱚᱲᱚᱣᱟᱫᱮᱭᱟ᱾ ᱩᱱᱠᱩ ᱴᱷᱮᱱ ᱠᱷᱚᱱ ᱟᱹᱰᱤᱜᱟᱱ ᱥᱟᱨᱦᱟᱣ ᱧᱟᱢ ᱠᱟᱛᱮ PhD ᱧᱟᱢ ᱠᱮᱜᱼᱟᱭ᱾ ᱯᱩᱱᱭᱟᱹ ᱮᱪᱤᱵᱷᱢᱮᱱᱴ ᱦᱩᱭᱮᱱᱟ᱾ ᱪᱮᱫ? ᱥᱟᱨᱱᱟ ᱫᱷᱚᱨᱚᱢ ᱧᱟᱢ ᱮᱱᱟ, ᱥᱮ ᱟᱵᱚ ᱥᱤᱢᱲᱤᱯᱟᱲ ᱵᱟᱭᱳᱥᱯᱷᱤᱭᱟᱨ ᱨᱤᱡᱟᱨᱵᱷ ᱮᱨᱤᱭᱟ ᱨᱮ ᱡᱟᱦᱟᱸ ᱤᱱᱰᱤᱡᱤᱱᱟᱥ ᱯᱤᱯᱩᱞ, ᱚᱱᱟ ᱠᱚ ᱯᱷᱚᱞᱳᱭᱮᱫᱼᱟ᱾ ᱡᱚᱫᱤᱭᱳ ᱠᱷᱨᱤᱥᱴᱟᱱ ᱢᱮᱱᱟᱜ ᱠᱚᱣᱟ, ᱵᱟᱹᱧ ᱢᱮᱱᱮᱫᱼᱟ ᱩᱱᱠᱩ ᱫᱚ ᱠᱷᱨᱤᱥᱴᱟᱱ ᱠᱟᱱᱟ ᱢᱮᱱᱛᱮ ᱫᱚ, ᱩᱱᱠᱩ ᱴᱷᱮᱱ ᱡᱚᱛᱚ ᱟᱹᱛᱩ ᱨᱮ ᱡᱟᱦᱮᱨ ᱢᱮᱱᱟᱜᱼᱟ, ᱥᱤᱢᱲᱤ ᱯᱟᱦᱟᱲ ᱵᱷᱤᱛᱤᱨ ᱨᱮ ᱡᱟᱦᱟᱸ ᱢᱮᱱᱟᱜᱼᱟ, ᱵᱟᱦᱨᱮ ᱢᱟ ᱢᱮᱱᱟᱜ, ᱥᱤᱢᱲᱤ ᱯᱟᱦᱟᱲ ᱵᱷᱤᱛᱤᱨ ᱨᱮ, ᱦᱮᱸ, ᱱᱚᱜᱼᱚ ᱱᱚᱝᱠᱟᱱᱟᱜ᱾ ᱚᱱᱟ ᱛᱟᱭᱚᱢ ᱛᱮ ᱟᱨ ᱥᱟᱨᱡᱚᱢ ᱫᱟᱨᱮ, ᱥᱟᱨᱡᱚᱢ ᱫᱟᱨᱮ ᱟᱵᱚᱣᱟᱜ ᱪᱮᱫ ᱞᱮᱠᱟᱱᱟᱜ ᱠᱟᱱᱟ, ᱮᱱᱟ ᱤᱧ ᱫᱟ ᱛᱟᱹᱠᱤᱱ ᱢᱮᱱ ᱠᱮᱜᱼᱟ, ᱱᱚᱣᱟ ᱪᱮᱛᱟᱱ ᱨᱮᱦᱚᱸ ᱟᱵᱚ ᱱᱤᱛᱚᱜ ᱵᱚᱱ ᱧᱟᱢ ᱫᱟᱲᱮᱭᱟᱜᱼᱟ, ᱪᱮᱫ ᱵᱟᱝᱟ GI tag ᱵᱚᱱ ᱧᱟᱢ ᱫᱟᱲᱮᱭᱟᱜᱼᱟ ᱱᱚᱣᱟ᱾ ᱟᱨ ᱤᱱᱰᱤᱡᱤᱱᱟᱥ ᱦᱚᱸᱵᱚᱱ ᱦᱩᱭᱱᱟ ᱟᱨ ᱥᱟᱨᱴᱤᱯᱷᱤᱠᱮᱴ ᱦᱚᱸ ᱧᱟᱢ ᱠᱮᱜᱼᱟ᱾ ᱛᱚ ᱱᱚᱝᱠᱟᱱᱟᱜ ᱨᱤᱥᱟᱨᱪ ᱠᱚ ᱟᱵᱚ ᱵᱷᱤᱛᱤᱨ ᱠᱚ ᱟᱹᱰᱤ ᱵᱚᱱ ᱨᱤᱥᱟᱨᱪ ᱞᱮᱠᱷᱟᱱ ᱫᱚ ᱟᱹᱰᱤ ᱛᱮᱫ ᱞᱟᱦᱟᱜ ᱟᱵᱚᱱ᱾ ᱟᱨ ᱵᱮᱥᱤ ᱫᱚ ᱵᱟᱹᱧ ᱢᱮᱱᱟ, ᱟᱹᱰᱤᱜᱟᱱ ᱰᱚᱠᱩᱢᱮᱱᱴᱥ ᱤᱧ ᱴᱷᱮᱱ ᱢᱮᱱᱟᱜᱼᱟ, ᱚᱵᱚᱥᱥᱚ ᱤᱝᱞᱤᱥ ᱛᱮᱜᱮ ᱢᱮᱱᱟᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱤᱫᱤ ᱠᱟᱛᱮ ᱡᱟᱦᱟᱸ ᱢᱮᱨᱤᱱ ᱠᱮᱨᱤᱱ ᱪᱮᱫ ᱞᱮᱠᱟᱭ ᱚᱞ ᱟᱠᱟᱫᱼᱟ ᱵᱳᱭ, ᱟᱡᱟᱜ ᱵᱳᱭ ᱨᱮ ᱪᱮᱫ ᱞᱮᱠᱟ ᱠᱚ ᱢᱮᱱ ᱟᱠᱟᱫᱼᱟ, ᱡᱮᱛᱮ ᱵᱮᱲᱮ ᱨᱟᱸᱪᱤ ᱨᱮ ᱟᱹᱠᱤᱱ ᱠᱤᱱ ᱪᱟᱞᱟᱣ ᱮᱱᱟ, ᱯᱚᱞᱤᱴᱤᱠᱟᱞ ᱯᱟᱨᱴᱤ ᱠᱚ ᱵᱮᱱᱟᱣ ᱠᱮᱜᱼᱟ, ᱡᱷᱟᱲᱠᱷᱚᱸᱰ ᱯᱟᱨᱴᱤ ᱠᱚ ᱵᱮᱱᱟᱣ ᱠᱮᱜᱼᱟ᱾ ᱩᱱ ᱡᱚᱦᱚᱜ ᱧᱮᱞ ᱠᱮᱫ ᱠᱚᱣᱟ ᱡᱚᱛᱚ ᱨᱟᱸᱪᱤ ᱨᱮᱱ ᱜᱮᱠᱚ ᱢᱟᱱᱟᱣᱚᱜ ᱠᱟᱱᱟ᱾ 1949 ᱨᱮ ᱱᱩᱠᱩ ᱡᱚᱛᱚ ᱟᱵᱚᱨᱮᱱ ᱢᱟᱨᱟᱝ ᱜᱚᱢᱠᱮ ᱡᱚᱭᱯᱟᱞ ᱥᱤᱝ ᱢᱩᱱᱰᱟᱹ ᱛᱟᱠᱚ ᱥᱟᱢᱱᱟ ᱡᱟᱦᱟᱸ ᱯᱟᱨᱴᱤ ᱵᱮᱱᱟᱣ ᱮᱱᱟ, ᱩᱱ ᱡᱚᱦᱚᱜ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱫᱚ, ᱟᱪᱪᱷᱟ, ᱱᱩᱠᱩ ᱢᱟ ᱡᱚᱛᱚᱣᱟᱜ ᱠᱚ ᱢᱮᱱ ᱠᱮᱭᱟ, ᱛᱚᱵᱮ ᱤᱧ ᱦᱚᱸ ᱠᱟᱹᱴᱤᱡ ᱢᱮᱱᱟ, ᱟᱞᱮ ᱫᱚ ᱥᱟᱨᱱᱟ, ᱢᱚᱭᱩᱨᱵᱷᱚᱸᱡᱽ, ᱩᱲᱤᱥᱥᱟ ᱨᱮᱫᱚ ᱥᱟᱨᱱᱟ ᱫᱷᱚᱨᱚᱢ ᱥᱮᱢᱞᱮᱫ ᱞᱮ ᱵᱮᱱᱟᱣ ᱟᱠᱟᱫᱼᱟ᱾ ᱢᱟᱱᱮ ᱡᱟᱦᱟᱸ ᱞᱮᱠᱟ ᱱᱩᱠᱩ ᱵᱤᱥᱥᱚ ᱦᱤᱱᱫᱩ ᱯᱚᱨᱤᱥᱚᱫᱽ ᱟᱠᱚ ᱵᱤᱡᱮᱯᱤ ᱞᱟᱹᱜᱤᱫ ᱮᱢᱟᱱ ᱞᱟᱹᱜᱤᱫ ᱠᱚ ᱵᱮᱱᱟᱣᱮᱫᱼᱟ, ᱟᱞᱮ ᱦᱚᱸ ᱡᱩᱫᱤ ᱟᱵᱚ ᱡᱷᱟᱲᱠᱷᱚᱸᱰ ᱯᱚᱨᱤ ᱵᱚᱱ ᱢᱮᱱ ᱟᱠᱟᱫ ᱠᱷᱟᱱ ᱫᱚ, we have already formed the, ᱪᱮᱫ ᱠᱚ, ᱥᱟᱨᱱᱟ ᱫᱷᱚᱨᱚᱢ ᱥᱮᱢᱞᱮᱫ in Mayurbhanj of Odisha state᱾ ᱱᱚᱝᱠᱟᱱᱟᱜ ᱠᱟᱛᱷᱟ ᱦᱚᱸᱠᱤᱱ ᱚᱞ ᱫᱟᱲᱮ ᱠᱟᱣᱫᱟ᱾ ᱟᱹᱰᱤᱜᱟᱱ ᱡᱤᱱᱤᱥ ᱩᱱᱠᱤᱭᱟᱜ ᱢᱮᱱᱟᱜᱼᱟ, ᱟᱨ ᱩᱱᱟᱹᱜ ᱟᱵᱚ ᱦᱚᱸᱵᱚᱱ ᱵᱟᱲᱟᱭ ᱟᱠᱟᱫ ᱜᱮᱭᱟ, ᱠᱤᱱᱛᱩ ᱤᱧ ᱴᱷᱮᱱ ᱡᱚᱛᱚ ᱰᱚᱠᱩᱢᱮᱱᱴᱥ ᱢᱮᱱᱟᱜ ᱠᱚᱣᱟ᱾ ᱡᱟᱦᱟᱸᱭ ᱠᱚᱯᱮ ᱨᱤᱥᱟᱨᱪ ᱥᱟᱱᱟ ᱯᱮ ᱠᱷᱟᱱ ᱫᱚ, most welcome to my Bhubaneswar office᱾ ᱡᱚᱛᱚᱣᱟᱜ ᱢᱮᱱᱟᱜᱼᱟ ᱰᱚᱠᱩᱢᱮᱱᱴᱥ, ᱤᱠᱷᱟᱹ ᱤᱝᱞᱤᱥ ᱟᱛᱷᱟᱨ ᱟᱨ ᱵᱟᱝᱜᱟᱞᱤ ᱟᱛᱷᱟᱨ ᱮᱢᱟᱱ ᱟᱛᱷᱟᱨ ᱠᱚᱣᱟᱜ ᱢᱮᱱᱟᱜ ᱠᱚᱣᱟ᱾ ᱟᱨ ᱡᱟᱦᱟᱸ ᱜᱮ ᱢᱟᱨᱟᱝ ᱢᱟᱨᱟᱝ ᱯᱚᱱᱰᱤᱛ ᱠᱚᱦᱚᱸ ᱠᱚ ᱚᱞ ᱟᱠᱟᱫᱼᱟ᱾ ᱤᱧ ᱦᱮᱞᱯ ᱫᱟᱲᱮᱭᱟᱯᱮᱭᱟᱹᱧ, ᱧᱮᱞ ᱫᱟᱲᱮᱭᱟᱜᱼᱟ ᱯᱮ᱾ ᱡᱚᱦᱟᱨ ᱢᱟ ᱛᱚᱵᱮ᱾